ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱫᱤᱱ ᱵᱷᱳᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱞᱮᱜᱮ ᱛᱮᱦᱮᱧᱟᱜ ᱥᱟᱢᱮᱞᱟᱭ ᱠᱷᱚᱵᱚᱨ ᱠᱚ᱾ ᱛᱮᱦᱮᱧ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱟᱝ ᱥᱟᱝᱵᱤᱫᱷᱟᱱᱤᱠ ᱦᱩᱫᱟᱹ ᱨᱮᱱᱟᱜ ᱢᱮᱱᱫᱚ ᱨᱟᱥᱴᱨᱚᱯᱚᱛᱤ ᱵᱟᱪᱷᱱᱟᱣ᱾ ᱟᱨ ᱱᱚᱣᱟ ᱵᱟᱪᱷᱱᱟᱣ ᱛᱮᱦᱮᱧ ᱥᱮᱛᱟᱜ 10 ᱵᱟᱡᱟᱜ ᱠᱷᱚᱱ ᱜᱮ ᱮᱛᱚᱦᱚᱵ ᱟᱠᱟᱱᱟ᱾ ᱵᱷᱳᱴ ᱠᱚ ᱮᱢ ᱮᱫᱟ ᱥᱟᱱᱟᱢ ᱵᱤᱫᱷᱟᱭᱚᱠ ᱟᱨ ᱥᱟᱝᱥᱚᱫ ᱠᱚ᱾ ᱵᱷᱳᱴ ᱮ ᱮᱢ ᱟᱠᱟᱫᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱶᱛᱮ ᱠᱚᱝᱜᱨᱮᱥ ᱨᱮᱱ ᱢᱟᱨᱟᱝ ᱟᱹᱜᱩᱣᱟᱱ ᱠᱚᱦᱚᱸ᱾ ᱟᱨ ᱱᱤᱛ ᱫᱷᱟᱹᱵᱤᱡ ᱛᱮᱫᱚ ᱯᱨᱟᱭ ᱥᱟᱱᱟᱢ ᱠᱚᱜᱮ ᱵᱷᱳᱴ ᱠᱚ ᱮᱢ ᱢᱩᱪᱟᱹᱫ ᱟᱠᱟᱫᱟ᱾ ᱵᱷᱳᱴ ᱦᱩᱭ ᱨᱮᱱᱟᱜ ᱠᱟᱛᱷᱟ ᱢᱮᱱᱟᱜ ᱟᱠᱟᱫᱟ ᱥᱮᱛᱟᱜ 10 ᱵᱟᱡᱟᱜ ᱠᱷᱚᱱ 5 ᱵᱟᱡᱟᱜ ᱫᱷᱟᱹᱵᱤᱡ ᱛᱮ᱾ ᱢᱤᱫ ᱥᱮᱱ ᱨᱮ ᱢᱮᱱᱟᱭᱟ ᱮᱱᱰᱤᱮ ᱡᱳᱴ ᱨᱮᱱ ᱯᱨᱮᱥᱤᱰᱮᱱᱴ ᱠᱮᱱᱰᱤᱰᱮᱴ ᱫᱨᱚᱯᱚᱫᱤ ᱢᱩᱨᱢᱩ ᱟᱨ ᱮᱴᱟᱜ ᱥᱮᱱ ᱭᱩᱯᱤᱮ ᱢᱟᱦᱟᱜᱚᱴᱵᱚᱱᱫᱷᱚᱱ ᱨᱮᱱ ᱠᱮᱱᱰᱤᱰᱮᱴ ᱢᱮᱱᱟᱭᱟ ᱭᱚᱥᱣᱚᱱᱛ ᱥᱤᱱᱦᱟ᱾ ᱛᱮᱦᱮᱧ ᱥᱟᱱᱟᱢ ᱦᱚᱲ ᱜᱮ ᱵᱷᱳᱴ ᱠᱚ ᱮᱢ ᱦᱩᱭ ᱥᱟᱹᱛ ᱟᱠᱟᱫᱟ, ᱢᱮᱱᱫᱚ 5 ᱵᱟᱡᱟᱜ ᱫᱷᱟᱹᱵᱤᱡ ᱜᱮ ᱵᱷᱳᱴ ᱮᱢ ᱨᱮᱱᱟᱜ ᱠᱟᱛᱷᱟ ᱢᱮᱱᱟᱜ ᱟᱠᱟᱫᱟ᱾ ᱟᱵᱚ ᱧᱮᱞᱮᱫᱼᱟ ᱵᱚᱱ ᱱᱤᱭᱩ ᱫᱤᱞᱞᱤ ᱥᱟᱶᱛᱮ ᱢᱚᱦᱟᱨᱟᱥᱴᱨᱚ, ᱢᱚᱫᱽᱫᱷᱚ ᱯᱨᱚᱫᱮᱥ ᱟᱨ ᱩᱲᱤᱥᱥᱟ ᱨᱮ ᱵᱷᱳᱴ ᱠᱚ ᱮᱢ ᱮᱫᱟ ᱥᱟᱱᱟᱢ ᱢᱟᱨᱟᱝ ᱱᱮᱛᱟ ᱠᱚ᱾ ᱩᱲᱤᱥᱥᱟ ᱨᱮ ᱮᱢ ᱮᱫᱟᱭ ᱱᱚᱵᱤᱱ ᱯᱟᱴᱱᱟᱭᱚᱠ ᱟᱨ ᱚᱱᱠᱟᱜᱮ ᱢᱟᱨᱟᱝ ᱢᱟᱨᱟᱝ ᱟᱹᱜᱩᱣᱟᱱ ᱠᱚ, ᱱᱮᱛᱟ ᱠᱚ ᱵᱷᱳᱴ ᱠᱚ ᱮᱢ ᱦᱩᱭ ᱥᱟᱹᱛ ᱟᱠᱟᱫᱟ᱾ ᱠᱤᱪᱷᱩ ᱜᱷᱟᱹᱲᱤᱡ ᱢᱟᱲᱟᱝ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱟᱡ ᱵᱷᱳᱴ ᱮ ᱮᱢ ᱟᱠᱟᱫᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱵᱟᱨᱟᱱᱚᱥᱤ ᱨᱮᱱ ᱥᱟᱝᱥᱚᱫ ᱠᱟᱱᱟᱭ ᱟᱨ ᱚᱱᱠᱟ ᱞᱮᱠᱟᱛᱮ ᱩᱱᱤ ᱦᱚᱸ ᱵᱷᱳᱴ ᱮ ᱮᱢ ᱦᱩᱭ ᱥᱟᱹᱛ ᱟᱠᱟᱫᱟ᱾ ᱟᱨ ᱟᱵᱚ ᱱᱤᱭᱩ ᱫᱤᱞᱞᱤ ᱨᱮᱱᱟᱜ ᱱᱤᱛᱚᱜ ᱪᱤᱛᱟᱹᱨ ᱵᱚᱱ ᱧᱮᱞ ᱧᱟᱢ ᱮᱫᱟ, ᱡᱟᱦᱟᱸ ᱨᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱷᱳᱴ ᱮᱢ ᱟᱠᱟᱫᱟᱭ, ᱟᱹᱰᱤ ᱢᱟᱲᱟᱝ ᱨᱮᱜᱮ ᱵᱷᱳᱴ ᱮᱢ ᱠᱟᱛᱮ ᱩᱰᱩᱠᱚᱜ ᱠᱟᱱᱟᱭ᱾ ᱩᱲᱤᱥᱥᱟ ᱨᱮᱱᱟᱜ ᱪᱤᱛᱟᱹᱨ ᱱᱤᱛᱚᱜ ᱟᱵᱚ ᱧᱮᱞ ᱫᱟᱲᱮᱭᱟᱜ ᱠᱟᱱᱟ ᱵᱚᱱ ᱥᱠᱨᱤᱱ ᱨᱮ, ᱟᱨ ᱢᱚᱫᱽᱫᱷᱚ ᱯᱨᱚᱫᱮᱥ ᱥᱟᱶᱛᱮ ᱢᱚᱦᱟᱨᱟᱥᱴᱨᱚ ᱨᱮᱱᱟᱜ᱾ ᱨᱟᱥᱴᱨᱚᱯᱚᱛᱤ ᱵᱟᱪᱷᱱᱟᱣ ᱨᱮ ᱢᱤᱫ ᱥᱮᱱ ᱠᱮᱱᱰᱤᱰᱮᱴ ᱢᱮᱱᱟᱭᱟ ᱫᱨᱚᱯᱚᱫᱤ ᱢᱩᱨᱢᱩ ᱟᱨ ᱢᱤᱫ ᱥᱮᱱ ᱢᱮᱱᱟᱭᱟ ᱭᱚᱥᱣᱚᱱᱛ ᱥᱤᱱᱦᱟ᱾ ᱟᱨ ᱵᱟᱱᱟ ᱦᱚᱲ ᱜᱮ ᱱᱤᱛᱚᱜ ᱵᱟᱪᱷᱱᱟᱣ ᱰᱟᱹᱦᱤ ᱨᱮᱠᱤᱱ ᱟᱬᱜᱚ ᱟᱠᱟᱱᱟ᱾ ᱟᱨ ᱡᱟᱦᱟᱸ ᱛᱤᱱᱟᱹᱜ ᱟᱭ ᱩᱢᱟᱹᱱᱚᱜ ᱠᱟᱱᱟ, ᱫᱨᱚᱯᱚᱫᱤ ᱢᱩᱨᱢᱩ ᱜᱮ ᱡᱟᱹᱥᱛᱤ ᱠᱟᱭᱛᱮ ᱵᱷᱳᱴ ᱧᱟᱢ ᱨᱮᱱᱟᱜ ᱫᱟᱣ ᱢᱮᱱᱟᱜ ᱟᱠᱟᱫᱟ᱾ ᱟᱨ ᱟᱵᱚ ᱱᱤᱛᱚᱜ ᱧᱮᱞ ᱞᱮᱜᱮ ᱵᱚᱱ ᱚᱠᱚᱭ ᱚᱠᱚᱭ ᱯᱟᱨᱴᱤ ᱚᱠᱚᱭ ᱠᱚ ᱥᱟᱯᱳᱨᱴ ᱮ ᱠᱟᱱᱟ᱾ ᱭᱚᱥᱣᱚᱱᱛ ᱥᱤᱱᱦᱟ ᱥᱟᱯᱳᱨᱴ ᱨᱮ ᱚᱠᱚᱭ ᱠᱚ ᱢᱮᱱᱟᱜ ᱠᱚᱣᱟ, ᱱᱚᱣᱟ ᱯᱩᱭᱞᱩ ᱨᱮᱜᱮ ᱟᱵᱚ ᱵᱚᱱ ᱧᱮᱞ ᱞᱮᱜᱮ᱾ ᱭᱚᱥᱣᱚᱱᱛ ᱥᱤᱱᱦᱟ ᱥᱟᱯᱳᱨᱴ ᱟᱠᱟᱫᱮᱭᱟ ᱠᱚ ᱟᱨᱡᱮᱰᱤ ᱯᱟᱨᱴᱤ, ᱠᱮᱨᱟᱞᱟ ᱠᱚᱝᱜᱨᱮᱥ, ᱱᱮᱥᱱᱟᱞ ᱠᱚᱝᱜᱨᱮᱥ, ᱤᱱᱟᱹ ᱛᱟᱭᱚᱢ ᱵᱤᱠᱮᱭᱩ, ᱴᱤᱟᱨᱮᱥ ᱯᱟᱨᱴᱤ, ᱰᱤᱮᱢᱠᱮ, ᱤᱱᱟᱹ ᱛᱟᱭᱚᱢ ᱟᱨᱮᱞᱰᱤ ᱯᱟᱨᱴᱤ, ᱟᱨᱮᱥᱯᱤ, ᱮᱥᱯᱤ ᱯᱟᱨᱴᱤ, ᱴᱤᱮᱢᱥᱤ, ᱞᱮᱯᱷᱴ, ᱠᱚᱝᱜᱨᱮᱥ, ᱮᱱᱥᱤᱯᱤ ᱯᱟᱨᱴᱤ ᱟᱨ ᱟᱢ ᱟᱫᱢᱤ ᱯᱟᱨᱴᱤ᱾ ᱱᱩᱠᱩ ᱠᱚ ᱥᱟᱯᱳᱨᱴ ᱟᱠᱟᱫᱮᱭᱟ ᱭᱚᱥᱣᱚᱱᱛ ᱥᱤᱱᱦᱟ᱾ ᱟᱨ ᱮᱴᱟᱜ ᱥᱮᱱ ᱮᱱᱰᱤᱮ ᱡᱳᱴ ᱨᱮ ᱚᱠᱚᱭ ᱠᱚᱠᱚ ᱥᱟᱯᱳᱨᱴ ᱮ ᱠᱟᱱᱟ ᱫᱨᱚᱯᱚᱫᱤ ᱢᱩᱨᱢᱩ, ᱱᱚᱣᱟ ᱵᱚᱱ ᱧᱮᱞ ᱞᱮᱜᱮ ᱱᱤᱛᱚᱜ᱾ ᱣᱟᱭᱮᱥᱟᱨ ᱠᱚᱝᱜᱨᱮᱥ, ᱤᱱᱟᱹ ᱛᱟᱭᱚᱢ ᱵᱤᱡᱮᱰᱤ, ᱤᱱᱟᱹ ᱛᱟᱭᱚᱢ ᱨᱟᱡᱟ ᱵᱷᱟᱭᱟ, ᱮᱥᱵᱤᱮᱥᱯᱤ, ᱡᱮᱮᱢᱮᱢ, ᱥᱤᱵᱥᱮᱱᱟ, ᱴᱤᱰᱤᱯᱤ, ᱵᱚᱦᱩᱡᱚᱱ ᱥᱚᱢᱟᱡᱽᱵᱟᱫᱤ ᱯᱟᱨᱴᱤ, ᱵᱤᱮᱥᱯᱤ, ᱤᱱᱟᱹ ᱛᱟᱭᱚᱢ ᱟᱠᱟᱞᱤ ᱫᱚᱞ, ᱡᱚᱱᱛᱟ ᱫᱚᱞ ᱟᱨ ᱵᱤᱡᱮᱯᱤ᱾ ᱱᱩᱠᱩ ᱠᱚᱠᱚ ᱥᱟᱯᱳᱨᱴ ᱟᱠᱟᱫᱮᱭᱟ ᱫᱨᱚᱯᱚᱫᱤ ᱢᱩᱨᱢᱩ᱾ ᱡᱚᱫᱤᱭᱳ ᱮᱱᱰᱤᱮ ᱯᱟᱦᱴᱟ ᱠᱷᱚᱱ ᱟᱠᱚᱨᱮᱱ ᱠᱮᱱᱰᱤᱰᱮᱴ ᱫᱨᱚᱯᱚᱫᱤ ᱢᱩᱨᱢᱩ ᱦᱟᱜ ᱧᱩᱛᱩᱢ ᱩᱪᱷᱟᱹᱱ ᱛᱟᱭᱚᱢ ᱟᱹᱰᱤ ᱟᱭᱢᱟ ᱱᱮᱛᱟ ᱜᱮ ᱟᱠᱚᱣᱟᱜ ᱚᱵᱚᱥᱛᱷᱟᱱ ᱠᱚ ᱵᱚᱫᱚᱞᱮᱜᱼᱟ, ᱦᱩᱭ ᱫᱟᱲᱮᱭᱟᱜᱼᱟ ᱠᱨᱚᱥ ᱵᱷᱳᱴᱤᱝ ᱦᱚᱸ ᱦᱩᱭ ᱫᱟᱲᱮᱭᱟᱜᱼᱟ᱾ ᱟᱨ ᱱᱤᱛᱚᱜ ᱱᱚᱣᱟ ᱠᱚᱜᱮ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ, ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱞᱟᱭᱤᱵᱷ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱟᱨ ᱟᱵᱚ ᱧᱮᱞᱮᱜᱼᱟ ᱵᱚᱱ ᱱᱤᱛᱚᱜ ᱥᱠᱨᱤᱱ ᱨᱮ ᱡᱟᱦᱟᱸ ᱪᱤᱛᱟᱹᱨ, ᱱᱤᱛᱚᱜ ᱦᱚᱸ ᱥᱩᱨᱮᱱᱫᱨᱚ ᱥᱚᱨᱮᱱ ᱜᱚᱢᱠᱮ ᱟᱹᱣᱨᱤ ᱡᱚᱲᱟᱜᱼᱟᱭ, ᱟᱨ ᱤᱱᱟᱹᱜ ᱦᱟᱹᱵᱤᱡ ᱛᱮ ᱟᱵᱚ ᱠᱟᱹᱴᱤᱡ ᱜᱟᱯᱟᱞ ᱢᱟᱨᱟᱣ ᱞᱮᱜᱮ ᱵᱚᱱ ᱫᱨᱚᱯᱚᱫᱤ ᱢᱩᱨᱢᱩ ᱥᱟᱶᱛᱮ ᱭᱚᱥᱣᱚᱱᱛ ᱥᱤᱱᱦᱟ ᱵᱟᱨᱮᱛᱮ᱾ ᱫᱨᱚᱯᱚᱫᱤ ᱢᱩᱨᱢᱩ ᱫᱚ ᱯᱩᱭᱞᱩ ᱨᱮ ᱢᱟᱪᱮᱛᱟᱹᱱᱤ ᱛᱟᱦᱮᱸ ᱠᱟᱱᱟᱭ ᱟᱡᱟᱜ ᱡᱤᱭᱚᱱ ᱨᱮᱱᱟᱜ, ᱟᱨ ᱤᱱᱟᱹ ᱛᱟᱭᱚᱢ 1997 ᱥᱟᱹᱦᱤᱛ ᱨᱮ ᱯᱩᱭᱞᱩ ᱩᱱᱤ ᱫᱚ ᱩᱲᱤᱥᱥᱟ ᱨᱮᱱᱟᱜ ᱨᱟᱭᱨᱚᱝᱯᱩᱨ ᱯᱩᱨᱵᱷᱳᱴ ᱨᱮ ᱡᱤᱛᱠᱟᱹᱨ ᱠᱟᱛᱮ ᱨᱟᱡᱽᱱᱳᱭᱛᱤᱠ ᱡᱤᱭᱚᱱ ᱮᱛᱚᱦᱚᱵ ᱞᱮᱱ ᱛᱟᱭᱟ, ᱢᱮᱱᱫᱚ ᱨᱟᱡᱽᱟᱹᱨᱤ ᱡᱤᱭᱚᱱ ᱮᱛᱚᱦᱚᱵ ᱞᱮᱱ ᱛᱟᱭᱟ ᱫᱨᱚᱯᱚᱫᱤ ᱢᱩᱨᱢᱩᱣᱟᱜ ᱫᱚ 1997 ᱥᱟᱹᱦᱤᱛ ᱨᱮ᱾ ᱟᱨ ᱤᱱᱟᱹ ᱛᱟᱭᱚᱢ ᱠᱟᱣᱩᱱᱥᱤᱞᱟᱨ, ᱵᱷᱟᱭᱤᱥ ᱪᱮᱭᱟᱨᱯᱟᱨᱥᱚᱱ ᱦᱚᱸᱭ ᱦᱩᱭ ᱞᱮᱱᱟ ᱨᱟᱭᱨᱚᱝᱯᱩᱨ ᱨᱮᱱ᱾ ᱟᱨ ᱚᱱᱟ ᱛᱟᱭᱚᱢ ᱫᱨᱚᱯᱚᱫᱤ ᱢᱩᱨᱢᱩ ᱫᱚ ᱟᱹᱰᱤ ᱫᱤᱱ ᱵᱤᱫᱷᱟᱭᱚᱠ ᱦᱩᱫᱟᱹ ᱨᱮ ᱦᱚᱸᱭ ᱛᱟᱦᱮᱸ ᱠᱟᱱᱟ᱾ ᱟᱨ ᱵᱤᱫᱷᱟᱭᱚᱠ ᱛᱟᱦᱮᱱ ᱚᱠᱛᱚ ᱨᱮ ᱩᱱᱤ ᱫᱚ ᱢᱚᱱᱛᱨᱤ ᱦᱚᱸᱭ ᱦᱩᱭ ᱞᱮᱱ ᱛᱟᱦᱮᱱᱟ᱾ ᱜᱚᱵᱷᱢᱮᱱᱴ ᱚᱯᱷ ᱩᱲᱤᱥᱥᱟ ᱨᱮ Transport, Commerce, Animal Husbandry Ministry ᱦᱚᱸ ᱩᱱᱤᱭ ᱥᱟᱢᱵᱲᱟᱣ ᱟᱠᱟᱫᱟ᱾ ᱟᱨ ᱡᱚᱛᱚ ᱠᱷᱚᱱ ᱩᱞᱞᱮᱠᱷᱡᱳᱜᱽᱜᱚ ᱫᱚ ᱦᱩᱭᱩᱜ ᱠᱟᱱᱟ ᱫᱨᱚᱯᱚᱫᱤ ᱢᱩᱨᱢᱩ 2007 ᱥᱟᱹᱦᱤᱛ ᱨᱮ ᱱᱤᱞᱠᱚᱱᱴᱷ ᱮᱣᱟᱨᱰ ᱵᱮᱥᱴ MLA ᱞᱟᱹᱜᱤᱫ ᱛᱮᱭ ᱧᱟᱢ ᱞᱮᱫᱟ᱾ ᱟᱨ ᱛᱟᱭᱚᱢ ᱛᱮ ᱩᱱᱤ 2015 ᱠᱷᱚᱱ 2021 ᱫᱷᱟᱹᱵᱤᱡ ᱡᱷᱟᱲᱠᱷᱚᱸᱰ ᱨᱮᱱ ᱜᱚᱵᱷᱚᱨᱱᱚᱨ ᱮ ᱛᱟᱦᱮᱸ ᱠᱟᱱᱟ᱾ ᱟᱨ ᱱᱚᱝᱠᱟ ᱞᱮᱠᱟ ᱛᱮᱜᱮ ᱫᱨᱚᱯᱚᱫᱤ ᱢᱩᱨᱢᱩᱣᱟᱜ ᱨᱟᱡᱽᱱᱳᱭᱛᱤᱠ ᱡᱤᱭᱚᱱ ᱛᱟᱦᱮᱸ ᱠᱟᱱᱟ᱾ ᱫᱨᱚᱯᱚᱫᱤ ᱢᱩᱨᱢᱩᱣᱟᱜ ᱱᱤᱛᱚᱜ ᱩᱢᱮᱨ ᱦᱩᱭᱩᱜ ᱠᱟᱱ ᱛᱟᱭᱟ 64 ᱵᱚᱪᱷᱚᱨ᱾ ᱩᱱᱤᱭᱟᱜ ᱡᱚᱱᱢᱚ ᱫᱚ ᱦᱩᱭᱩᱜ ᱠᱟᱱᱟ 1958 ᱨᱮᱱᱟᱜ 20 ᱡᱩᱱ᱾ ᱟᱨ ᱮᱴᱟᱜ ᱥᱮᱱ UPA ᱢᱚᱦᱟᱜᱚᱴᱵᱚᱱᱫᱷᱚᱱ ᱨᱮᱱ ᱨᱟᱥᱴᱨᱚᱯᱚᱛᱤ ᱠᱮᱱᱰᱤᱰᱮᱴ ᱭᱚᱥᱣᱚᱱᱛ ᱥᱤᱱᱦᱟ ᱫᱚ ᱢᱤᱫᱴᱟᱝ IAS officer ᱠᱟᱱᱟᱭ, ᱡᱟᱦᱟᱸᱭ ᱫᱚ ᱯᱚᱨᱮ ᱯᱚᱞᱤᱴᱤᱠᱥ ᱨᱮ ᱦᱮᱡ ᱞᱮᱱ ᱛᱟᱦᱮᱱᱟᱭ᱾ ᱟᱨ ᱩᱱᱤᱭᱟᱜ ᱱᱤᱛᱚᱜ ᱩᱢᱮᱨ ᱦᱩᱭᱩᱜ ᱠᱟᱱ ᱛᱟᱭᱟ 84 ᱵᱚᱪᱷᱚᱨ᱾ 1960 ᱥᱟᱹᱦᱤᱛ ᱨᱮᱱᱟᱜ, 1984 ᱨᱮ ᱩᱱᱤ ᱫᱚᱭ ᱡᱟᱱᱟᱢ ᱞᱮᱱ ᱛᱟᱦᱮᱱᱟ᱾ 1937 ᱥᱟᱹᱦᱤᱛ ᱨᱮᱱᱟᱜ 6 ᱱᱚᱵᱷᱮᱢᱵᱚᱨ ᱨᱮ ᱡᱟᱱᱟᱢ ᱞᱮᱱ ᱛᱟᱦᱮᱱᱟ ᱭᱚᱥᱣᱚᱱᱛ ᱥᱤᱱᱦᱟ᱾ ᱟᱨ ᱱᱤᱛᱚᱜ ᱨᱟᱸᱪᱤ ᱠᱷᱚᱱ ᱤᱧ ᱥᱟᱞᱟᱜ ᱡᱚᱯᱲᱟᱣ ᱢᱮᱱᱟᱭᱟ ᱨᱤᱯᱳᱨᱴᱟᱨ ᱥᱩᱨᱮᱱᱫᱨᱚ ᱥᱚᱨᱮᱱ ᱜᱚᱢᱠᱮ᱾ ᱟᱨ ᱱᱚᱣᱟ ᱵᱟᱵᱚᱛ ᱛᱮ ᱟᱵᱚ ᱱᱤᱛᱚᱜ ᱥᱟᱢᱮᱞᱟᱭ ᱥᱟᱺᱦᱤᱡ ᱵᱚᱱ ᱜᱟᱯᱟᱞᱢᱟᱨᱟᱣ ᱞᱟᱹᱜᱤᱫ᱾ ᱜᱚᱢᱠᱮ, ᱪᱮᱫ ᱞᱮᱠᱟ ᱪᱟᱞᱟᱜ ᱠᱟᱱᱟ ᱵᱷᱳᱴᱤᱝ ᱠᱟᱹᱢᱤ ᱦᱚᱨᱟ? ये साफ साफ घोषणा कर चुका है कि मैंने द्रौपदी मुर्मू के पक्ष में ᱜᱚᱢᱠᱮ, ᱪᱮᱫ ᱞᱮᱠᱟ ᱪᱟᱞᱟᱜ ᱠᱟᱱᱟ ᱵᱷᱳᱴᱤᱝ ᱠᱟᱹᱢᱤ ᱦᱚᱨᱟ ᱛᱮᱦᱮᱧ? ᱪᱮᱫ ᱟᱯᱰᱮᱴ ᱢᱮᱱᱟᱜᱼᱟ ᱱᱤᱛ ᱫᱷᱟᱹᱵᱤᱡ ᱛᱮ? ᱟᱲᱟᱝ ᱵᱮᱥ ᱛᱮ ᱵᱟᱹᱧ ᱟᱸᱡᱚᱢ ᱛᱤᱭᱳᱜ ᱫᱟ, ᱛᱷᱚᱲᱟ ᱠᱩᱞᱤ ᱫᱚᱦᱲᱟᱭ ᱢᱮ, ᱪᱮᱫ ᱠᱚ? ᱜᱚᱢᱠᱮ, ᱟᱸᱡᱚᱢᱚᱜ ᱠᱟᱱᱟ? ᱦᱮᱸ᱾ ᱦᱚᱸ᱾ ᱪᱮᱫ ᱞᱮᱠᱟ ᱪᱟᱞᱟᱜ ᱠᱟᱱᱟ ᱵᱷᱳᱴᱤᱝ ᱠᱟᱹᱢᱤ ᱦᱚᱨᱟ ᱟᱨ ᱪᱮᱫ ᱪᱮᱫ ᱟᱯᱰᱮᱴ ᱢᱮᱱᱟᱜᱼᱟ? ᱪᱮᱫ ᱞᱮᱠᱟ ᱧᱮᱞᱚᱜ ᱠᱟᱱᱟ ᱚᱨᱡᱚ? ᱫᱷᱤᱱᱟᱹᱝ 5 ᱵᱟᱡᱮ, ᱭᱟᱱᱤ ᱱᱤᱛ ᱠᱷᱚᱱ ᱴᱷᱤᱠ 9 ᱢᱤᱱᱤᱴ ᱞᱟᱦᱟ ᱵᱷᱳᱴᱤᱝ ᱨᱮᱭᱟᱜ ᱚᱠᱛᱮ ᱫᱚ ᱪᱟᱵᱟᱭᱮᱱᱟ᱾ ᱥᱮᱛᱟᱜ 10 ᱵᱟᱡᱮ ᱠᱷᱚᱱ ᱟᱹᱭᱩᱵ, ᱭᱟᱱᱤ ᱫᱷᱤᱱᱟᱹᱝ 5 ᱵᱟᱡᱮ ᱦᱟᱹᱵᱤᱡ ᱵᱷᱳᱴᱤᱝ ᱨᱮᱭᱟᱜ ᱚᱠᱛᱮ ᱛᱟᱦᱮᱸ ᱠᱟᱱᱟ᱾ ᱜᱚᱴᱟ ᱫᱤᱥᱚᱢ ᱨᱮᱜᱮ 10 ᱵᱟᱡᱮ ᱜᱮ ᱵᱷᱳᱴᱤᱝ ᱮᱦᱚᱵ ᱮᱱᱟ᱾ ᱟᱜᱟᱨ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱞᱟᱝ ᱜᱟᱞᱢᱟᱨᱟᱣ ᱠᱷᱟᱱ, ᱛᱚ ᱡᱷᱟᱲᱠᱷᱚᱸᱰ ᱵᱤᱫᱷᱟᱱ ᱥᱚᱵᱷᱟ ᱨᱮ 10 ᱵᱟᱡᱮ ᱫᱚ ᱵᱟᱝ, ᱵᱷᱳᱴᱤᱝ ᱫᱚ, ᱦᱟᱞᱟᱝᱠᱤ ᱵᱷᱳᱴᱤᱝ ᱨᱮᱭᱟᱜ ᱴᱟᱭᱢᱤᱝ ᱫᱚ 10 ᱵᱟᱡᱮ ᱠᱷᱚᱱ ᱜᱮ ᱮᱦᱚᱵ ᱮᱱᱟ, ᱢᱮᱱᱠᱷᱟᱱ ᱵᱤᱫᱷᱟᱭᱚᱠ ᱫᱚ ᱠᱚ ᱦᱤᱡᱩᱜ ᱠᱚ ᱥᱮᱴᱮᱨ ᱮᱱᱟ ᱛᱚᱠᱨᱤᱵᱚᱱ 11 ᱵᱟᱡᱮ ᱠᱷᱚᱱ᱾ ᱦᱟᱞᱟᱝᱠᱤ 10 ᱵᱟᱡᱮ ᱵᱤᱡᱮᱯᱤ ᱨᱮᱱ ᱯᱮᱭᱟ ᱵᱤᱫᱷᱟᱭᱚᱠ ᱠᱚ ᱥᱮᱴᱮᱨ ᱟᱠᱟᱱ ᱛᱟᱦᱮᱱᱟ, ᱚᱠᱚᱭ ᱫᱚ ARO ᱠᱚ ᱛᱟᱦᱮᱸ ᱠᱟᱱᱟ, AR ᱠᱤᱱ ᱛᱟᱦᱮᱸ ᱠᱟᱱᱟ, ᱭᱟᱱᱤ ᱤᱞᱮᱠᱥᱚᱱ ᱨᱮᱱ ᱯᱟᱨᱴᱤ ᱨᱮᱱ ᱠᱮᱱᱰᱤᱰᱮᱴ ᱨᱮᱱ ᱮᱡᱮᱱᱴ ᱞᱮᱠᱟᱛᱮ ᱠᱚ ᱛᱟᱦᱮᱸ ᱠᱟᱱᱟ᱾ ᱵᱤᱡᱮᱯᱤ ᱨᱮᱱ ᱥᱚᱪᱮᱛᱚᱠ ᱠᱟᱱᱟᱭ ᱟᱱᱚᱱᱫ ᱳᱡᱷᱟ, ᱡᱚᱛᱚ ᱠᱷᱚᱱ ᱢᱟᱲᱟᱝ ᱫᱚ ᱩᱱᱤ ᱜᱮ ᱵᱷᱳᱴ ᱠᱮᱫᱟ᱾ ᱟᱨ ᱤᱱᱟᱹ ᱠᱟᱛᱮ ᱛᱟᱠᱨᱤᱵᱟᱱ 10:45 ᱵᱟᱡᱮ ᱵᱤᱡᱮᱯᱤ ᱭᱟ ᱮᱱᱰᱤᱮ ᱢᱮᱱ ᱫᱟᱲᱮᱭᱟᱜᱼᱟ, ᱚᱱᱟᱨᱮ ᱟᱡᱥᱩ ᱦᱚᱸ ᱥᱟᱢᱤᱞ ᱢᱮᱱᱟᱜ ᱠᱤᱱᱟ, ᱵᱟᱝᱠᱤ ᱨᱮᱱ ᱵᱟᱨᱭᱟ ᱵᱤᱫᱷᱟᱭᱚᱠ, ᱱᱩᱠᱩ ᱥᱟᱱᱟᱢ ᱢᱤᱫᱴᱮᱱ ᱵᱟᱥ ᱛᱮ ᱢᱤᱫ ᱥᱟᱶᱛᱮ ᱠᱚ ᱥᱮᱴᱮᱨ ᱮᱱᱟ, ᱡᱷᱟᱲᱠᱷᱚᱸᱰ ᱨᱮ ᱵᱤᱫᱷᱟᱱ ᱥᱚᱵᱷᱟ ᱠᱚ ᱥᱮᱴᱮᱨ ᱮᱱᱟ᱾ ᱟᱨ ᱤᱱᱟᱹ ᱠᱟᱛᱮ ᱵᱟᱨᱤ ᱵᱟᱨᱤ ᱟᱠᱚᱣᱟᱜ ᱵᱷᱳᱴ ᱠᱚ ᱠᱟᱥᱴ ᱠᱮᱫᱟ᱾ ᱛᱟᱠᱨᱤᱵᱟᱱ 12:30 ᱵᱟᱡᱮ ᱞᱮᱠᱟ, 12, 12:30 ᱵᱟᱡᱮ ᱞᱮᱠᱟ ᱠᱚᱝᱜᱨᱮᱥ ᱨᱮᱱ ᱵᱤᱫᱷᱟᱭᱚᱠ ᱠᱚ ᱦᱤᱡᱩᱜ ᱠᱚ ᱮᱦᱚᱵ ᱠᱮᱫᱟ᱾ ᱟᱨ ᱤᱱᱟᱹ ᱠᱟᱛᱮ 1 ᱵᱟᱡᱮ ᱞᱮᱠᱟ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱚ ᱥᱮᱴᱮᱨ ᱮᱱᱟ᱾ ᱛᱚ ᱡᱚᱛᱚ ᱠᱷᱚᱱ ᱢᱟᱲᱟᱝ ᱫᱚ ᱮᱱᱰᱤᱮ ᱨᱮᱱ ᱵᱤᱫᱷᱟᱭᱚᱠ ᱜᱮ, ᱚᱠᱚᱭ ᱫᱚ ᱫᱨᱚᱯᱚᱫᱤ ᱢᱩᱨᱢᱩ ᱮᱱᱰᱤᱮ ᱨᱮᱱ ᱠᱮᱱᱰᱤᱰᱮᱴ ᱠᱟᱱ, ᱩᱱᱤ ᱞᱟᱹᱜᱤᱫ, ᱩᱱᱤ ᱵᱷᱳᱴ ᱞᱟᱹᱜᱤᱫ ᱮᱱᱰᱤᱮ ᱨᱮᱱ ᱠᱮᱱᱰᱤᱰᱮᱴ ᱜᱮ ᱡᱚᱛᱚ ᱠᱷᱚᱱ ᱢᱟᱲᱟᱝ ᱠᱚ ᱥᱮᱴᱮᱨ ᱮᱱᱟ᱾ ᱟᱨ ᱡᱚᱛᱚ ᱠᱷᱚᱱ ᱛᱟᱭᱚᱢ ᱠᱚ ᱥᱮᱴᱮᱨ ᱮᱱᱟ ᱡᱷᱟᱲᱠᱷᱚᱸᱰ ᱢᱩᱠᱛᱤ ᱢᱳᱨᱪᱟ ᱨᱮᱱ, ᱚᱠᱚᱭ ᱫᱚ ᱩᱱᱠᱩ ᱦᱚᱸ ᱫᱨᱚᱯᱚᱫᱤ ᱢᱩᱨᱢᱩ ᱜᱮ ᱟᱠᱚᱣᱟᱜ ᱥᱚᱢᱚᱨᱛᱷᱚᱱ ᱠᱚ ᱮᱢ ᱠᱟᱣᱫᱮᱭᱟ᱾ ᱛᱚ ᱠᱩᱞ ᱢᱤᱞᱟ ᱠᱮ ᱟᱜᱟᱨᱮᱢ ᱧᱮᱞ ᱠᱷᱟᱱ, 80 ᱵᱤᱫᱷᱟᱭᱚᱠ, 81 ᱵᱤᱫᱷᱟᱭᱚᱠ ᱢᱮᱱᱟᱜ ᱠᱚᱣᱟ ᱡᱷᱟᱲᱠᱷᱚᱸᱰ ᱨᱮ ᱴᱳᱴᱟᱞ᱾ 81 ᱵᱤᱫᱷᱟᱭᱚᱠ ᱨᱮ 80 ᱵᱤᱫᱷᱟᱭᱚᱠ ᱠᱚ ᱵᱷᱳᱴ ᱠᱮᱫᱟ᱾ ᱢᱤᱫᱴᱮᱱ ᱵᱤᱫᱷᱟᱭᱚᱠ ᱥᱤᱱᱫᱽᱨᱤ ᱨᱮᱱ ᱵᱤᱫᱷᱟᱭᱚᱠ ᱠᱟᱱᱟᱭ ᱤᱱᱫᱨᱚᱡᱤᱛ ᱢᱮᱦᱛᱟ, ᱵᱤᱡᱮᱯᱤ ᱨᱮᱱ ᱵᱤᱫᱷᱟᱭᱚᱠ ᱠᱟᱱᱟᱭ᱾ ᱩᱱᱤ ᱫᱚ ᱠᱚᱢᱟ ᱨᱮ ᱢᱮᱱᱟᱭᱟ᱾ ᱪᱟᱞᱟᱣᱮᱱ 4-5 ᱢᱟᱹᱦᱱᱟᱹ ᱠᱷᱚᱱ ᱩᱱᱤ ᱫᱚ ᱨᱩᱣᱟᱹ ᱨᱮᱜᱮ ᱢᱮᱱᱟᱭᱟ, ᱱᱤᱛ ᱠᱚᱢᱟ ᱨᱮ ᱢᱮᱱᱟᱭᱟ᱾ ᱚᱱᱟᱛᱮ ᱩᱱᱤ ᱫᱚ ᱚᱠᱟ ᱨᱮᱦᱚᱸ ᱵᱷᱳᱴᱤᱝ ᱞᱟᱹᱜᱤᱫ ᱵᱟᱭ ᱥᱮᱞᱮᱫ ᱫᱟᱲᱮᱭᱟᱫᱟ᱾ ᱟᱨ 80 ᱴᱤ ᱵᱤᱫᱷᱟᱭᱚᱠ ᱨᱮ ᱛᱟᱠᱨᱤᱵᱟᱱ 60 ᱠᱷᱚᱱ ᱦᱚᱸ ᱡᱟᱹᱥᱛᱤ ᱵᱤᱫᱷᱟᱭᱚᱠ, ᱚᱠᱟ ᱞᱮᱠᱟ ᱵᱤᱯᱚᱠᱥ ᱨᱮᱱ ᱩᱢᱤᱫᱣᱟᱨ ᱭᱚᱥᱣᱚᱱᱛ ᱥᱤᱱᱦᱟᱭ ᱨᱚᱲ ᱟᱠᱟᱫ ᱛᱟᱦᱮᱸᱫ, ᱵᱚᱞᱮ ᱟᱯᱮ ᱠᱮᱱᱰᱤᱰᱮᱴ ᱴᱷᱮᱱ ᱩᱱᱤᱭᱟᱜ ᱟᱯᱤᱞ ᱛᱟᱦᱮᱸ ᱠᱟᱱᱟ, ᱭᱟᱱᱤ ᱵᱷᱳᱴᱟᱨ ᱴᱷᱮᱱ ᱩᱱᱤᱭᱟᱜ ᱟᱯᱤᱞ ᱛᱟᱦᱮᱸ ᱠᱟᱱᱟ, ᱵᱤᱫᱷᱟᱭᱚᱠ ᱟᱨ ᱥᱟᱝᱥᱚᱫ ᱴᱷᱮᱱ ᱩᱱᱤᱭᱟᱜ ᱟᱯᱤᱞ ᱛᱟᱦᱮᱸ ᱠᱟᱱᱟ ᱡᱮ ᱚᱱᱛᱚᱨᱟᱛᱢᱟᱣᱟᱜ ᱟᱲᱟᱝ ᱟᱸᱡᱚᱢ ᱠᱟᱛᱮ ᱦᱚᱲ ᱠᱚ ᱵᱷᱳᱴ ᱢᱟ᱾ ᱛᱚ ᱚᱱᱠᱟ ᱜᱮ ᱧᱮᱞᱚᱜ ᱠᱟᱱᱟ ᱡᱮ ᱚᱱᱛᱚᱨᱟᱛᱢᱟ ᱠᱷᱚᱱ ᱟᱨ ᱨᱮᱭᱟᱜ ᱟᱲᱟᱝ ᱛᱮ ᱠᱚ ᱵᱷᱳᱴ ᱠᱟᱫᱟ᱾ ᱦᱟᱞᱟᱝᱠᱤ ᱠᱟᱞᱠᱩᱞᱮᱥᱚᱱ ᱞᱮᱠᱟᱛᱮ ᱟᱜᱟᱨᱮᱢ ᱧᱮᱞ ᱠᱷᱟᱱ, ᱛᱚ 60 ᱠᱷᱚᱱ ᱡᱟᱹᱥᱛᱤ ᱵᱷᱳᱴ ᱫᱨᱚᱯᱚᱫᱤ ᱢᱩᱨᱢᱩ ᱥᱮᱫ ᱥᱮᱱ ᱠᱟᱱᱟ ᱟᱨ 20 ᱴᱤ ᱠᱷᱚᱱ ᱠᱚᱢ ᱵᱷᱳᱴ ᱭᱚᱥᱣᱚᱱᱛ ᱥᱤᱱᱦᱟ, ᱵᱤᱯᱚᱠᱥ ᱨᱮᱱ ᱚᱠᱚᱭ ᱠᱮᱱᱰᱤᱰᱮᱴ ᱠᱟᱱ, ᱩᱱᱤ ᱴᱷᱮᱱ ᱥᱮᱱ ᱠᱟᱱᱟ᱾ ᱛᱚ ᱡᱷᱟᱲᱠᱷᱚᱸᱰ ᱨᱮᱭᱟᱜ ᱢᱮᱱ ᱫᱟᱲᱮᱭᱟᱜ ᱟᱢ 80, 70% ᱵᱷᱳᱴ ᱫᱚ ᱫᱨᱚᱯᱚᱫᱤ ᱢᱩᱨᱢᱩ ᱴᱷᱮᱱ ᱥᱮᱱ ᱠᱟᱱᱟ᱾ ᱟᱨ ᱵᱷᱳᱴᱤᱝ ᱠᱮ ᱵᱟᱫ ᱵᱤᱫᱷᱟᱭᱚᱠ ᱠᱚᱣᱟᱜ ᱩᱛᱥᱟᱦ ᱧᱮᱞ ᱞᱮᱠᱟ ᱛᱟᱦᱮᱸ ᱠᱟᱱᱟ᱾ ᱵᱟᱵᱩᱞᱟᱞ ᱢᱟᱨᱟᱱᱰᱤ ᱡᱚᱛᱚ ᱠᱷᱚᱱ ᱢᱟᱲᱟᱝ ᱵᱚᱭᱟᱱᱮ ᱮᱢ ᱠᱮᱫᱟ, ᱩᱱᱤᱭ ᱨᱚᱲ ᱠᱮᱫᱟ ᱡᱮ ᱱᱚᱣᱟ ᱫᱚ ᱢᱤᱫᱴᱮᱱ ᱮᱛᱤᱦᱟᱥᱤᱠ ᱚᱠᱛᱮ ᱠᱟᱱᱟ, ᱡᱮ ᱫᱤᱥᱚᱢ ᱨᱮᱱ ᱡᱚᱛᱚ ᱠᱷᱚᱱ ᱢᱟᱲᱟᱝ ᱥᱚᱨᱚᱥ ᱯᱚᱫ ᱨᱮ ᱫᱩᱲᱩᱵ ᱞᱟᱹᱜᱤᱫ ᱢᱤᱫᱴᱮᱱ ᱟᱹᱫᱤᱵᱟᱹᱥᱤ ᱟᱭᱳ ᱦᱚᱲ, ᱜᱚᱜᱚ ᱦᱚᱲ ᱠᱚ ᱵᱟᱪᱷᱟᱣ ᱠᱟᱫᱮ, ᱩᱱᱠᱩ ᱠᱮᱱᱰᱤᱰᱮᱴ ᱠᱚ ᱵᱮᱱᱟᱣ ᱠᱟᱫᱮ ᱵᱤᱡᱮᱯᱤ, ᱮᱱᱰᱤᱮ᱾ ᱟᱨ ᱱᱚᱣᱟ ᱫᱚ ᱮᱠᱮᱱ ᱟᱹᱫᱤᱵᱟᱹᱥᱤ ᱞᱟᱹᱜᱤᱫ ᱜᱮ ᱵᱟᱝ, ᱮᱠᱮᱱ ᱥᱟᱱᱛᱟᱲ ᱞᱟᱹᱜᱤᱫ ᱜᱮ ᱵᱟᱝ, ᱜᱚᱴᱟ ᱟᱹᱫᱤᱵᱟᱹᱥᱤ ᱥᱚᱢᱩᱫᱟᱭ ᱞᱟᱹᱜᱤᱫ ᱛᱮ ᱢᱤᱫᱴᱮᱱ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱱᱩᱠᱩ ᱠᱚ ᱵᱷᱳᱴ ᱠᱮᱫᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱚ ᱦᱚᱸ ᱟᱹᱰᱤ ᱨᱟᱹᱥᱠᱟᱹ ᱠᱚ ᱞᱟᱹᱭ ᱥᱚᱫᱚᱨ ᱠᱮᱫᱟ᱾ ᱟᱨ ᱩᱱᱠᱩ ᱦᱚᱸᱠᱚ ᱞᱟᱹᱭ ᱠᱮᱫᱟ ᱡᱮ ᱛᱤᱱ ᱡᱚᱠᱷᱚᱡ ᱩᱱᱠᱩ ᱟᱠᱚᱣᱟᱜ ᱵᱤᱫᱷᱟᱭᱚᱠ ᱫᱚᱞ ᱨᱮᱭᱟᱜ ᱫᱩᱲᱩᱵ ᱦᱩᱭ ᱞᱮᱱᱟ, ᱩᱱ ᱚᱠᱛᱮ ᱜᱮᱠᱚ ᱜᱚᱴᱟ ᱠᱮᱫᱟ ᱡᱮ ᱫᱨᱚᱯᱚᱫᱤ ᱢᱩᱨᱢᱩ, ᱚᱠᱚᱭ ᱫᱚ ᱥᱟᱱᱛᱟᱞ ᱟᱹᱫᱤᱵᱟᱹᱥᱤ ᱠᱟᱱ, ᱩᱱᱤ ᱠᱚ ᱵᱷᱳᱴ ᱟᱭᱟ᱾ ᱪᱮᱫᱟᱜ ᱡᱮ ᱡᱷᱟᱲᱠᱷᱚᱸᱰ ᱨᱮ ᱥᱟᱱᱛᱟᱞ ᱟᱹᱫᱤᱵᱟᱹᱥᱤ ᱞᱮᱠᱟᱛᱮ ᱚᱠᱚᱭ ᱡᱷᱟᱲᱠᱷᱚᱸᱰ ᱢᱩᱠᱛᱤ ᱢᱳᱨᱪᱟᱣᱟᱜ ᱡᱟᱱᱟᱫᱟᱨ ᱢᱮᱱᱟᱜ, ᱟᱹᱫᱤᱵᱟᱹᱥᱤ ᱞᱟᱹᱜᱤᱫ ᱠᱚ ᱞᱟᱹᱲᱦᱟᱹᱭ ᱠᱟᱱ ᱱᱚᱣᱟ ᱯᱟᱨᱴᱤ, ᱚᱱᱟ ᱨᱮ ᱟᱜᱟᱨ ᱚᱱᱟ ᱥᱚᱢᱩᱫᱟᱭ ᱠᱷᱚᱱ, ᱩᱱᱠᱩ ᱛᱟᱞᱟ ᱠᱷᱚᱱ ᱟᱜᱟᱨ ᱢᱤᱫᱴᱮᱱ ᱨᱟᱥᱴᱨᱚᱯᱚᱛᱤ ᱯᱚᱫ ᱞᱟᱹᱜᱤᱫ ᱮ ᱫᱩᱲᱩᱵ ᱠᱟᱱᱟ, ᱩᱢᱤᱫᱣᱟᱨ ᱮ ᱵᱮᱱᱟᱣ ᱠᱟᱱ ᱠᱷᱟᱱ, ᱛᱚᱵᱮ ᱩᱱᱤ ᱜᱮ ᱥᱚᱢᱚᱨᱛᱷᱚᱱ ᱮᱢ ᱡᱟᱹᱨᱩᱲ ᱠᱟᱱᱟ᱾ ᱦᱟᱞᱟᱸᱠᱤ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱱᱚᱣᱟ ᱦᱚᱸᱠᱚ ᱢᱮᱱ ᱠᱮᱫᱟ ᱡᱮ ᱨᱟᱥᱴᱨᱚᱯᱚᱛᱤ ᱵᱮᱱᱟᱣ ᱛᱟᱭᱚᱢ ᱡᱷᱟᱲᱠᱷᱚᱸᱰ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮ ᱰᱮᱞᱤᱜᱮᱴ ᱪᱟᱞᱟᱜᱼᱟ, ᱵᱤᱫᱷᱟᱭᱚᱠ ᱠᱚᱣᱟᱜ ᱢᱤᱫᱴᱮᱱ ᱰᱮᱞᱤᱜᱮᱴ ᱪᱟᱞᱟᱜᱼᱟ, ᱟᱨ ᱨᱟᱥᱴᱨᱚᱯᱚᱛᱤ ᱞᱮᱠᱟᱛᱮ ᱫᱨᱚᱯᱚᱫᱤ ᱢᱩᱨᱢᱩ ᱴᱷᱮᱱ ᱩᱱᱠᱩ ᱠᱚ ᱱᱮᱦᱚᱨᱟ ᱡᱮ ᱩᱥᱟᱹᱨᱟ ᱛᱮ ᱩᱥᱟᱹᱨᱟ ᱥᱟᱨᱱᱟ ᱠᱳᱰ ᱠᱚ ᱮᱢᱚᱜ ᱢᱟ᱾ ᱡᱮ ᱥᱟᱨᱱᱟ ᱠᱳᱰ ᱦᱚᱸ ᱢᱮᱱᱟᱜᱼᱟ, ᱚᱱᱟ ᱥᱟᱶ ᱥᱟᱶᱛᱮ ᱟᱭᱢᱟ ᱟᱹᱫᱤᱵᱟᱹᱥᱤ ᱢᱩᱫᱽᱫᱟ ᱢᱮᱱᱟᱜᱼᱟ, ᱴᱨᱟᱭᱵᱟᱞ ᱤᱥᱩ ᱢᱮᱱᱟᱜᱼᱟ, ᱚᱱᱟ ᱠᱚ ᱞᱟᱹᱜᱤᱫ ᱦᱚᱸ ᱨᱟᱥᱴᱨᱚᱯᱚᱛᱤ ᱴᱷᱮᱱ ᱧᱟᱯᱟᱢ ᱠᱚ ᱪᱟᱞᱟᱜᱼᱟ᱾ ᱡᱤᱛᱟᱹᱣ ᱵᱟᱫ ᱚᱠᱟ ᱨᱮᱡᱟᱞᱴ ᱦᱤᱡᱩᱜᱼᱟ, ᱚᱱᱟ ᱨᱮᱡᱟᱞᱴ ᱵᱟᱫ ᱩᱱᱠᱩ ᱥᱟᱨᱦᱟᱣ ᱞᱟᱹᱜᱤᱫ ᱦᱚᱸᱠᱚ ᱪᱟᱞᱟᱜᱼᱟ᱾ ᱟᱨ ᱚᱱᱟ ᱥᱟᱶ ᱥᱟᱶᱛᱮ ᱡᱷᱟᱲᱠᱷᱚᱸᱰ ᱨᱮᱭᱟᱜ ᱢᱩᱫᱽᱫᱟ ᱚᱠᱟ ᱠᱚ ᱢᱮᱱᱟᱜᱼᱟ, ᱴᱨᱟᱭᱵᱟᱞ ᱤᱥᱩ ᱚᱠᱟ ᱠᱚ ᱢᱮᱱᱟᱜᱼᱟ, ᱚᱱᱟ ᱠᱚ ᱨᱮᱭᱟᱜ ᱠᱟᱛᱷᱟ ᱫᱚᱦᱚ ᱦᱚᱸᱠᱚ ᱱᱚᱰᱮ ᱠᱷᱚᱱ ᱡᱷᱟᱲᱠᱷᱚᱸᱰ ᱢᱩᱠᱛᱤ ᱢᱳᱨᱪᱟ ᱠᱚ ᱪᱟᱞᱟᱜᱼᱟ᱾ ᱨᱟᱥᱴᱨᱚᱯᱚᱛᱤ ᱦᱩᱭ ᱞᱮᱱᱠᱷᱟᱱ ᱯᱟᱞᱮ ᱠᱷᱟᱱ ᱟᱵᱚ ᱟᱹᱫᱤᱵᱟᱹᱥᱤ ᱠᱚᱣᱟᱜ ᱟᱹᱰᱤ ᱜᱟᱱ ᱜᱮ ᱡᱟᱦᱟᱸ ᱱᱩᱱᱟᱹᱜ ᱫᱤᱱ ᱠᱷᱚᱱ ᱡᱟᱦᱟᱸ ᱠᱩᱠᱢᱩ ᱠᱚ ᱛᱟᱦᱮᱸ ᱠᱟᱱᱟ, ᱱᱚᱣᱟ ᱠᱚᱦᱚᱸ ᱯᱟᱞᱮ ᱯᱩᱨᱚᱱᱚᱜ ᱜᱮᱭᱟ᱾ ᱢᱮᱱᱠᱷᱟᱱ ᱚᱱᱟ ᱢᱟᱲᱟᱝ ᱨᱮ ᱜᱚᱢᱠᱮ, ᱠᱨᱚᱥ ᱵᱷᱳᱴᱤᱝ ᱦᱩᱭ ᱨᱮᱱᱟᱜ ᱪᱮᱫ ᱞᱮᱠᱟ ᱟᱭᱩᱢᱟᱹᱱᱚᱜ ᱠᱟᱱᱟ? ᱡᱮᱦᱮᱛᱩ ᱮᱱᱰᱤᱮ ᱯᱟᱦᱴᱟ ᱠᱷᱚᱱ ᱫᱨᱚᱯᱚᱫᱤ ᱢᱩᱨᱢᱩᱣᱟᱜ ᱧᱩᱛᱩᱢ ᱩᱪᱷᱟᱹᱱ ᱛᱟᱭᱚᱢ ᱠᱤᱱᱛᱩ ᱟᱹᱰᱤ ᱟᱭᱢᱟ ᱦᱚᱲ ᱜᱮ ᱟᱠᱚᱣᱟᱜ ᱥᱩᱨ ᱠᱚ ᱱᱚᱨᱚᱢ ᱟᱠᱟᱫᱟ ᱥᱮ ᱥᱟᱯᱳᱨᱴ ᱨᱮ ᱠᱟᱛᱷᱟ ᱠᱚ ᱞᱟᱹᱭ ᱟᱠᱟᱫᱟ ᱤᱭᱩᱯᱤᱮ ᱢᱟᱦᱟᱜᱚᱴᱵᱚᱱᱫᱷᱚᱱ ᱨᱮᱱ ᱟᱹᱰᱤ ᱟᱭᱢᱟ ᱱᱮᱛᱟ ᱠᱚᱜᱮ᱾ ᱪᱮᱫ ᱢᱚᱱᱮᱜ ᱠᱟᱱᱟ ᱠᱨᱚᱥ ᱵᱷᱳᱴᱤᱝ ᱦᱩᱭ ᱨᱮᱱᱟᱜ? यशवंत सिन्हा का यहाँ आना था, अविनाश पांडे भी साथ आए। ᱫᱨᱚᱯᱚᱫᱤ ᱢᱩᱨᱢᱩᱣᱟᱜ ᱡᱤᱛ ᱞᱟᱹᱜᱤᱫ ᱛᱮ, ᱭᱟ ᱱᱩᱭᱟᱜ ᱡᱤᱛ ᱢᱟ ᱟᱜᱟᱨ ᱟᱸᱠᱲᱟ ᱞᱮᱠᱟᱛᱮ ᱟᱜᱟᱨᱮᱢ ᱧᱮᱞ ᱠᱷᱟᱱ, ᱛᱤᱱ ᱡᱚᱠᱷᱚᱡ ᱠᱮᱱᱰᱤᱰᱮᱴ ᱠᱚ ᱮᱱᱟᱣᱩᱱᱥ ᱞᱮᱫᱮᱭᱟ, ᱭᱟ ᱮᱱᱰᱤᱮ ᱟᱜ ᱯᱚᱠᱷ ᱨᱮ ᱛᱤᱱᱟᱹᱜ ᱵᱷᱳᱴ ᱢᱮᱱᱟᱜᱼᱟ, ᱵᱤᱫᱷᱟᱭᱚᱠ ᱟᱨ ᱥᱟᱝᱥᱚᱫ ᱠᱚᱣᱟᱜ ᱛᱤᱱᱟᱹᱜ ᱵᱷᱳᱴ ᱢᱮᱱᱟᱜᱼᱟ, ᱛᱚ ᱟᱸᱠᱲᱟ ᱞᱮᱠᱟᱛᱮ, ᱞᱮᱠᱷᱟ ᱞᱮᱠᱟᱛᱮ ᱫᱚ ᱩᱱᱤ ᱫᱚ ᱡᱤᱛᱟᱹᱣ ᱜᱮ ᱢᱮᱱᱟᱭᱟ᱾ ᱢᱮᱱᱠᱷᱟᱱ ᱚᱱᱟ ᱥᱟᱶ ᱥᱟᱶᱛᱮ ᱱᱚᱰᱮ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱠᱚ ᱵᱚᱸᱜᱟ ᱯᱩᱡᱟᱹ ᱦᱚᱸᱠᱚ ᱫᱚᱦᱚ ᱞᱮᱫᱟ, ᱡᱮᱢᱚᱱ ᱫᱨᱚᱯᱚᱫᱤ ᱢᱩᱨᱢᱩᱭ ᱡᱤᱛᱟᱹᱜ ᱢᱟ, ᱨᱟᱥᱴᱨᱚᱯᱚᱛᱤ ᱵᱮᱱᱟᱜ ᱢᱟ᱾ ᱟᱨ ᱟᱭᱢᱟ ᱞᱮᱠᱟᱱ ᱚᱱᱠᱟ ᱜᱮ ᱥᱟᱱᱟᱢ ᱥᱮᱫ ᱠᱷᱚᱱ ᱥᱟᱱᱟᱢ ᱠᱚᱣᱟᱜ ᱢᱮᱱ ᱡᱚᱝ ᱛᱟᱦᱮᱸ ᱠᱟᱱᱟ ᱪᱟᱸᱫᱚ ᱵᱚᱸᱜᱟ ᱴᱷᱮᱱ ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱜ ᱢᱟ᱾ ᱢᱮᱱᱠᱷᱟᱱ ᱱᱚᱣᱟ ᱦᱚᱸ ᱧᱮᱞᱚᱜ ᱠᱟᱱᱟ ᱡᱮ ᱫᱨᱚᱯᱚᱫᱤ ᱢᱩᱨᱢᱩ ᱚᱠᱟ ᱴᱨᱟᱭᱵᱟᱞ ᱠᱟᱨᱰ ᱟᱜᱟᱨᱮᱢ ᱢᱮᱱ ᱠᱷᱟᱱ, ᱱᱚᱣᱟ ᱫᱚ ᱟᱜᱟᱨ ᱱᱚᱣᱟ ᱨᱮᱭᱟᱜ ᱯᱚᱞᱤᱴᱤᱠᱟᱞ ᱱᱚᱡᱚᱨᱤᱭᱟ ᱛᱮᱢ ᱧᱮᱞ ᱠᱷᱟᱱ, ᱛᱚ ᱴᱨᱟᱭᱵᱟᱞ ᱠᱟᱨᱰ ᱚᱠᱟ ᱩᱰᱩᱠ ᱠᱮᱫᱟ ᱮᱱᱰᱤᱮ ᱨᱮᱱ ᱱᱮᱛᱟ ᱠᱚ ᱭᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱩᱰᱩᱠ ᱠᱮᱫᱟ, ᱛᱚ ᱚᱱᱟ ᱨᱮᱭᱟᱜ ᱟᱥᱟᱨ ᱫᱮᱥ ᱨᱮᱭᱟᱜ ᱮᱴᱟᱜ ᱮᱴᱟᱜ ᱯᱟᱥᱴᱟ ᱨᱮᱦᱚᱸ ᱧᱮᱞ ᱮᱱᱟ᱾ ᱟᱨ ᱱᱤᱛ ᱵᱟᱰᱟᱭ ᱠᱟᱱ ᱞᱮᱠᱟᱛᱮ 12 ᱥᱴᱮᱴ ᱨᱮ, ᱨᱟᱡᱽ ᱨᱮ ᱚᱠᱟ ᱫᱚᱞ ᱨᱮᱭᱟᱜ ᱟᱠᱚᱣᱟᱜ ᱥᱤᱢᱟ ᱛᱟᱦᱮᱸ ᱠᱟᱱᱟ, ᱥᱤᱢᱟ ᱠᱷᱚᱱ ᱦᱚᱸ ᱵᱟᱦᱨᱮ ᱦᱮᱡ ᱠᱟᱛᱮ ᱫᱨᱚᱯᱚᱫᱤ ᱢᱩᱨᱢᱩ ᱠᱚ ᱵᱷᱳᱴ ᱟᱫᱮᱭᱟ᱾ ᱫᱨᱚᱯᱚᱫᱤ ᱢᱩᱨᱢᱩ ᱠᱚ ᱵᱷᱳᱴ ᱟᱫᱮᱭᱟ ᱱᱚᱣᱟ ᱞᱟᱹᱜᱤᱫ ᱛᱮ ᱡᱮ ᱱᱩᱭ ᱫᱚ ᱟᱹᱫᱤᱵᱟᱹᱥᱤ ᱢᱚᱦᱤᱞᱟ ᱠᱟᱱᱟᱭ, ᱟᱹᱫᱤᱵᱟᱹᱥᱤ ᱨᱮᱭᱟᱜ ᱚᱠᱟ ᱚᱱᱟ ᱴᱨᱟᱭᱵᱟᱞ ᱨᱮᱭᱟᱜ, ᱴᱨᱟᱭᱵᱟᱞᱤᱡᱚᱢ ᱨᱮᱭᱟᱜ ᱱᱚᱣᱟ ᱤᱭᱟᱹ, ᱱᱚᱣᱟ ᱨᱮᱭᱟᱜ ᱦᱚᱸ ᱢᱤᱫᱴᱮᱱ ᱢᱮᱱ ᱫᱟᱲᱮᱭᱟᱜᱼᱟ ᱥᱚᱢᱚᱨᱛᱷᱚᱱ ᱮ ᱧᱟᱢ ᱠᱮᱫᱟ᱾ ᱱᱚᱣᱟ ᱤᱭᱟᱹ ᱛᱮᱦᱚᱸ ᱱᱩᱭ ᱵᱷᱳᱴ ᱮ ᱧᱟᱢ ᱠᱮᱫᱟ᱾ ᱟᱨ ᱱᱚᱣᱟ ᱨᱮᱭᱟᱜ ᱯᱷᱟᱭᱫᱟ ᱧᱮᱞᱚᱜ ᱠᱟᱱᱟ ᱡᱮ ᱮᱴᱟᱜ ᱮᱴᱟᱜ ᱫᱚᱞ ᱨᱮᱱ ᱦᱚᱲ ᱦᱚᱸ, ᱮᱴᱟᱜ ᱡᱮᱞᱮᱠᱟ ᱟᱥᱟᱢ ᱨᱮᱵᱚᱱ ᱧᱮᱞ ᱠᱮᱫᱟ, ᱢᱚᱦᱟᱨᱟᱥᱴᱨᱚ ᱨᱮᱦᱚᱸ ᱵᱚᱱ ᱵᱟᱰᱟᱭ ᱧᱟᱢ ᱠᱟᱱᱟ᱾ ᱟᱵᱚ ᱧᱮᱞᱮᱜᱼᱟ ᱵᱚᱱ ᱛᱮᱦᱮᱧ ᱯᱨᱮᱥᱤᱰᱮᱱᱴ ᱵᱟᱪᱷᱱᱟᱣ ᱦᱩᱭᱩᱜ ᱠᱟᱱᱟ, ᱟᱨ ᱚᱠᱚᱭ ᱦᱩᱭᱩᱜᱼᱟ ᱯᱨᱮᱥᱤᱰᱮᱱᱴ, ᱥᱟᱱᱟᱢ ᱦᱚᱲᱟᱜ ᱢᱚᱱᱮ ᱨᱮᱜᱮ ᱛᱮᱦᱮᱧ ᱠᱩᱠᱞᱤ᱾ ᱡᱷᱟᱲᱠᱷᱚᱸᱰ ᱯᱚᱱᱚᱛ ᱨᱮᱦᱚᱸ ᱟᱵᱚ ᱧᱮᱞ ᱠᱮᱜᱼᱟ ᱵᱚᱱ ᱢᱳᱴ 81ᱴᱤ ᱵᱤᱫᱷᱟᱭᱚᱠ ᱢᱩᱫᱽᱨᱮ 80 ᱜᱚᱴᱟᱝ ᱵᱤᱫᱷᱟᱭᱚᱠ ᱟᱠᱚᱣᱟᱜ ᱵᱷᱳᱴ ᱠᱚ ᱮᱢ ᱦᱩᱭ ᱥᱟᱹᱛ ᱟᱠᱟᱫᱟ᱾ ᱟᱨ ᱢᱤᱫᱴᱟᱝ ᱵᱤᱫᱷᱟᱭᱚᱠ ᱡᱟᱦᱟᱸᱭ ᱫᱚ ᱠᱳᱢᱟ ᱨᱮ ᱢᱮᱱᱟᱭᱟ, ᱡᱟᱦᱟᱸᱭ ᱤᱱᱫᱨᱚᱡᱤᱛ ᱢᱟᱦᱟᱛᱚ, ᱚᱱᱟ ᱠᱷᱟᱹᱛᱤᱨ ᱛᱮ ᱩᱱᱤ ᱵᱷᱳᱴ ᱵᱟᱭ ᱮᱢ ᱫᱟᱲᱮ ᱠᱟᱣᱫᱟ᱾ ᱟᱨ ᱱᱤᱛᱚᱜ ᱡᱟᱦᱟᱸ ᱞᱮᱠᱟ ᱟᱵᱚ ᱧᱮᱞ ᱮᱫᱟ ᱵᱚᱱ ᱡᱷᱟᱲᱠᱷᱚᱸᱰ ᱯᱚᱱᱚᱛ ᱨᱮ ᱡᱮᱮᱢᱮᱢ ᱯᱟᱨᱴᱤ ᱡᱮᱦᱮᱛᱩ ᱟᱠᱚ ᱟᱹᱫᱤᱵᱟᱹᱥᱤ ᱯᱟᱨᱴᱤ ᱠᱟᱱᱟ ᱢᱤᱫᱴᱟᱝ, ᱟᱨ ᱮᱱᱰᱤᱮ ᱨᱮᱱ ᱠᱮᱱᱰᱤᱰᱮᱴ ᱫᱨᱚᱯᱚᱫᱤ ᱢᱩᱨᱢᱩ ᱦᱚᱸ ᱟᱹᱫᱤᱵᱟᱹᱥᱤ ᱠᱟᱱᱟᱭ, ᱚᱱᱟ ᱠᱷᱟᱹᱛᱤᱨ ᱛᱮᱜᱮ ᱩᱱᱠᱩ ᱤᱭᱩᱯᱤᱮ ᱢᱟᱦᱟᱜᱚᱴᱵᱚᱱᱫᱷᱚᱱ ᱨᱮ ᱛᱟᱦᱮᱱ ᱛᱩᱞᱩᱡ ᱦᱚᱸ ᱩᱱᱠᱩ ᱫᱨᱚᱯᱚᱫᱤ ᱢᱩᱨᱢᱩ ᱠᱚ ᱥᱟᱯᱳᱨᱴ ᱟᱠᱟᱫᱮᱭᱟ᱾ ᱢᱮᱱᱠᱷᱟᱱ ᱚᱱᱠᱟᱱᱟᱜ ᱜᱮ ᱪᱤᱛᱟᱹᱨ ᱪᱮᱫᱟᱜ ᱣᱮᱥᱴ ᱵᱮᱝᱜᱚᱞ ᱨᱮ ᱵᱟᱝ ᱧᱮᱞᱚᱜ ᱠᱟᱱᱟ? ᱟᱨ ᱣᱮᱥᱴ ᱵᱮᱝᱜᱚᱞ ᱨᱮᱱ ᱮᱢᱮᱞᱮ ᱵᱤᱨᱵᱟᱦᱟ ᱦᱟᱸᱥᱫᱟ ᱪᱮᱫ ᱮ ᱢᱮᱱ ᱟᱠᱟᱫᱟ, ᱱᱤᱛ ᱵᱚᱱ ᱟᱸᱡᱚᱢ ᱞᱮᱜᱮ ᱢᱤᱫ ᱫᱷᱟᱣ᱾ এখানেই তো আমাদের লড়াইটা, এখানেই। একজন সাঁওতাল মেয়ে হিসেবে আমি এই জন্যই দ্রৌপদী মুর্মুর বিরোধিতা করছি কি উনি হিন্দু লিখছেন। আমরা যেখানে আমাদের সাঁওতাল সম্প্রদায়ের মানুষজন সারি ধর্মের জন্য লড়াই করছি, সেই সারি ধর্মের লড়াই থেকে তো এনারা কি করছেন? এনারা বলছেন যে আদিবাসী মানুষকে আমরা ভালোবাসি, কাছে পেতে চাই, কিংবা আদিবাসী মানুষদের জন্য লড়াই করতে চাই। তাহলে সারি ধর্মের, মানে সারি ধর্মকে একটু সাপোর্ট করা হোক না। এবার আমাদেরকে তো পরবর্তীকালে বোঝানো হবে, এই মোদী সরকার আমাদেরকে বোঝাবে যে বীরবাহা হাঁসদা, আপনি তো ভোট দিয়েছিলেন এই দ্রৌপদী মুর্মুকে, যিনি হিন্দু ধর্ম বলেছেন, তাহলে আপনি কি করে চাইছেন যে সারি ধর্ম কোডটা হোক? আমার এখানেই অবজেকশন। এখানে রাষ্ট্রপতি ভোট কোনো ধর্মের ভোট নয়, এখানে রাষ্ট্রপতি ভোট পুরো, মানে ইন্ডিয়ার একটা এমন একটা জায়গায় বসছেন, সেইখানে এত ঢালাও করে কেন প্রচার হচ্ছে যে এটা আদিবাসী ভোট? আদিবাসী ভোট নাকি এটা? এটা রাষ্ট্রপতির ভোট, প্রত্যেকটা মানুষের জন্য ভোট। তো আলাদা করে ঢালাও প্রচার করার কোনো প্রয়োজন প্রকৃতপক্ষে যেটা জানা গেছে যে আমাদের রাজ্য সরকার, আমাদের এখান থেকে যে ইয়েটা চাওয়া হয়েছে, সেটা কিন্তু দুটোর কথাই উল্লেখ আছে। শুধু সারনা ধর্ম বলে নয়, সারনা এবং সারি ধর্মের কোড একটা চেয়েছে। কিন্তু এটা স্পেশালি যে সারনা ধর্মের জন্য চেয়েছে, এটা কিন্তু ভুল প্রকাশিত হয়েছে। এবং আমাদের দলের যে স্ট্র্যাটেজি আছে এখনও পর্যন্ত, সেটা আমি যেটা জেনে বলছি, সেটা হচ্ছে যে আমাদের সারি ধর্ম নিয়ে, সারি ধর্মের কোড নিয়েই এটা কিন্তু চাওয়া হয়েছে। সেটা নিয়ে আমাদের সামাজিক সংগঠনে বিভিন্ন যারা আছে, বিভিন্ন সামাজিক সংগঠন আমাদের আদিবাসীদের, সাঁওতালদের, ওরা কিন্তু এটা নিয়ে আন্দোলন করছে, ডিএমের কাছে ডেপুটেশন দিচ্ছে আর করছে। বিজেপির রাজনীতি তো ষড়যন্ত্রের রাজনীতি, এটা আপনারা আমরা সবাই জানি। ভারতবর্ষে সবাই, প্রত্যেকটা জনসাধারণ এটা বুঝে গেছে যে রাজনীতির জন্য ওরা কী না করতে পারে, সব কিছু করতে পারে ক্ষমতা দখলের জন্য। একটা বিষয় হচ্ছে যে আমাদের মধ্যে একটা, ওয়েস্ট বেঙ্গলের আমরা যতজন আদিবাসী যারা আছে, সাঁওতাল সম্প্রদায়ের, তারা সবাই কিন্তু সারি ধর্ম লেখে, মানে 96% কিন্তু সারি ধর্ম লেখে। এরপরে অন্যান্য স্টেটে, যেমন ঝাড়খণ্ড বলুন বা উড়িষ্যা বলুন বা ওইদিকে বলুন, ওরা কিন্তু সারনা ধর্ম লেখে। তো এই ক্ষেত্রে এরা একটা বিভেদের তো সৃষ্টি করার চেষ্টা করছেই। আর দ্রৌপদী মুর্মুর কথা সেটা বাদেই দিলাম, যে উনি তো আপনারা সবাই দেখেছেন ওখানে হিন্দু ধর্ম লিখেছে, যেটা আমাদের আদিবাসী সম্প্রদায়ের কেউ অন্তত লেখে না, হয় সারি লেখে কিংবা সারনা লেখে বা আরও অন্য কিছু লেখে। কিন্তু এই ক্ষেত্রে অবশ্যই বিভেদের এটা ইয়ে করেছে, সেটা অস্বীকার করার কোনো জায়গা নেই। ᱳᱭᱮᱥᱴ ᱵᱮᱝᱜᱚᱞ ᱨᱮᱱ ᱵᱚᱱ ᱢᱚᱱᱛᱨᱤ ᱵᱤᱨ ᱵᱟᱦᱟ ᱦᱟᱸᱥᱫᱟ, ᱟᱵᱚ ᱧᱮᱞ ᱠᱮᱜᱼᱟ ᱵᱚᱱ ᱪᱮᱫ ᱮ ᱞᱟᱹᱭ ᱠᱮᱫᱟ᱾ ᱩᱱᱤᱭᱟᱜ ᱞᱟᱹᱭ ᱡᱮ ᱱᱚᱣᱟ ᱫᱚ ᱢᱤᱫᱴᱟᱝ ᱟᱹᱫᱤᱵᱟᱹᱥᱤ ᱛᱤᱨᱞᱟᱹ ᱢᱮᱱᱛᱮ ᱜᱮ ᱵᱷᱮᱜᱟᱨ ᱛᱮ ᱠᱟᱛᱷᱟ ᱞᱟᱹᱭ ᱨᱮᱱᱟᱜ ᱫᱚ ᱠᱳᱱᱳ ᱞᱟᱹᱠᱛᱤ ᱜᱮ ᱵᱟᱹᱱᱩᱜᱼᱟ, ᱪᱮᱫᱟᱜ ᱥᱮ ᱱᱚᱣᱟ ᱫᱚ ᱥᱟᱨᱟ ᱵᱷᱟᱨᱚᱛ ᱨᱮᱱᱟᱜ ᱢᱤᱫᱴᱟᱝ ᱥᱟᱝᱵᱤᱫᱷᱟᱱᱤᱠ ᱞᱟᱹᱲᱦᱟᱹᱭ ᱠᱟᱱᱟ᱾ ᱟᱨ ᱱᱚᱣᱟ ᱨᱮᱫᱚ ᱟᱹᱫᱤᱵᱟᱹᱥᱤ ᱥᱮ ᱚ-ᱟᱹᱫᱤᱵᱟᱹᱥᱤ ᱱᱚᱣᱟ ᱠᱚ ᱠᱟᱛᱷᱟ ᱫᱚ ᱨᱟᱠᱟᱵ ᱞᱟᱹᱠᱛᱤ ᱵᱟᱝ ᱠᱟᱱᱟ᱾ ᱟᱨ ᱚᱱᱟ ᱵᱮᱜᱚᱨ ᱦᱚᱸ ᱵᱤᱨ ᱵᱟᱦᱟ ᱦᱟᱸᱥᱫᱟ ᱱᱚᱣᱟ ᱚᱵᱡᱮᱠᱥᱚᱱ ᱟᱠᱟᱫᱟᱭ, ᱱᱚᱣᱟ ᱟᱯᱷᱚᱫ ᱟᱠᱟᱫᱟᱭ ᱡᱮ ᱫᱨᱚᱯᱚᱫᱤ ᱢᱩᱨᱢᱩ ᱫᱚ ᱵᱟᱝᱢᱟ ᱦᱤᱱᱫᱩᱭ ᱚᱞ ᱟᱠᱟᱫᱟ᱾ ᱟᱨ ᱟᱵᱚ ᱵᱟᱲᱟᱭᱟᱵᱚᱱ ᱡᱷᱟᱲᱠᱷᱚᱸᱰ, ᱩᱲᱤᱥᱥᱟ ᱚᱱᱛᱮ ᱥᱟᱨᱱᱟ ᱫᱷᱚᱨᱚᱢ ᱠᱚ ᱚᱞ ᱜᱮᱭᱟ ᱟᱹᱫᱤᱵᱟᱹᱥᱤ, ᱟᱨ ᱳᱭᱮᱥᱴ ᱵᱮᱝᱜᱚᱞ ᱥᱮᱱ ᱥᱟᱹᱨᱤ ᱫᱷᱚᱨᱚᱢ᱾ ᱢᱮᱱᱠᱷᱟᱱ ᱱᱚᱣᱟ ᱠᱤᱱ ᱵᱟᱨᱭᱟ ᱨᱮᱭᱟᱜ ᱢᱤᱫᱴᱟᱝ ᱦᱚᱸ ᱵᱟᱭ ᱩᱞᱞᱮᱠᱷ ᱟᱠᱟᱫᱟ ᱫᱨᱚᱯᱚᱫᱤ ᱢᱩᱨᱢᱩ, ᱟᱨ ᱚᱱᱟᱜᱮ ᱟᱯᱷᱚᱫ ᱮᱫᱟᱭ ᱱᱤᱛᱚᱜ ᱵᱤᱨ ᱵᱟᱦᱟ ᱦᱟᱸᱥᱫᱟ, ᱟᱨ ᱚᱱᱟ ᱠᱷᱟᱹᱛᱤᱨ ᱜᱮ ᱩᱱᱤ ᱫᱚ ᱫᱨᱚᱯᱚᱫᱤ ᱢᱩᱨᱢᱩ ᱥᱟᱯᱳᱨᱴ ᱨᱮ ᱵᱷᱳᱴ ᱵᱟᱭ ᱮᱢᱟ᱾ ᱱᱤᱛᱚᱜ ᱤᱧ ᱠᱩᱠᱞᱤᱧ ᱫᱚᱦᱚᱭᱮᱫᱟ ᱥᱩᱨᱮᱱᱫᱨᱚ ᱥᱚᱨᱮᱱ ᱜᱚᱢᱠᱮ ᱴᱷᱮᱱ᱾ ᱜᱚᱢᱠᱮ, ᱟᱵᱚ ᱪᱮᱫ ᱞᱮᱠᱟ ᱡᱷᱟᱲᱠᱷᱚᱸᱰ ᱯᱚᱱᱚᱛ ᱨᱮ ᱧᱮᱞ ᱮᱫᱟ ᱵᱚᱱ JMM party Droupadi Murmu ᱠᱚ ᱥᱟᱯᱳᱨᱴ ᱮ ᱠᱟᱱᱟ, ᱢᱮᱱᱠᱷᱟᱱ ᱳᱭᱮᱥᱴ ᱵᱮᱝᱜᱚᱞ ᱨᱮ ᱱᱚᱣᱟ ᱨᱮᱱᱟᱜ ᱚᱯᱳᱡᱤᱴ ᱧᱮᱞᱚᱜ ᱠᱟᱱᱟ᱾ ᱳᱭᱮᱥᱴ ᱵᱮᱝᱜᱚᱞ ᱨᱮᱱ ᱟᱹᱫᱤᱵᱟᱹᱥᱤ ᱵᱤᱫᱷᱟᱭᱚᱠ ᱠᱚ ᱱᱚᱣᱟ ᱨᱮᱱᱟᱜ ᱠᱚ ᱵᱤᱨᱳᱫᱷ ᱮᱫᱟ᱾ ᱪᱮᱫ ᱢᱚᱱᱮ ᱦᱩᱭᱩᱜ ᱠᱟᱱᱟ? ᱦᱟᱞᱟᱝᱠᱤ ᱱᱚᱣᱟ ᱢᱮᱴᱟᱨ ᱦᱚᱸ ᱢᱮᱱᱟᱜ ᱜᱮᱭᱟ, ᱟᱨ ᱱᱚᱣᱟ ᱤᱭᱟᱹᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱚᱣᱟᱜ ᱱᱚᱣᱟ ᱢᱮᱱ ᱡᱚᱝ ᱠᱟᱱᱟ ᱡᱮ ᱡᱚᱛᱚ ᱠᱷᱚᱱ ᱢᱟᱲᱟᱝ ᱨᱮ, ᱭᱟᱱᱤ ᱨᱟᱥᱴᱨᱚᱯᱚᱛᱤ ᱵᱮᱱᱟᱣ ᱛᱟᱭᱚᱢ, ᱫᱨᱚᱯᱚᱫᱤ ᱢᱩᱨᱢᱩ ᱴᱷᱮᱱ ᱡᱷᱟᱲᱠᱷᱚᱸᱰ ᱨᱮᱱ JMM ᱨᱮᱱ ᱵᱤᱫᱷᱟᱭᱚᱠ ᱠᱟᱜ ᱰᱮᱞᱤᱜᱮᱴ ᱪᱟᱞᱟᱜᱼᱟ, ᱚᱸᱰᱮ ᱥᱮᱴᱮᱨᱚᱜᱼᱟ, ᱟᱨ ᱤᱱᱟᱹ ᱠᱟᱛᱮ ᱱᱚᱣᱟ ᱜᱮ ᱠᱚ ᱰᱤᱢᱟᱱᱰ ᱠᱚ ᱡᱚᱛᱚ ᱠᱷᱚᱱ ᱢᱟᱲᱟᱝ ᱠᱚ ᱫᱚᱦᱚᱭᱟ ᱡᱮ ᱥᱟᱨᱱᱟ ᱠᱳᱰ, ᱚᱠᱟ ᱫᱚ ᱮᱠᱮᱱ ᱡᱷᱟᱲᱠᱷᱚᱸᱰ ᱜᱮ ᱵᱟᱝ, ᱮᱴᱟᱜ ᱮᱴᱟᱜ ᱯᱟᱥᱴᱟ ᱥᱮᱫ ᱠᱷᱚᱱ ᱦᱚᱸ, ᱮᱴᱟᱜ ᱮᱴᱟᱜ ᱥᱴᱮᱴ ᱠᱷᱚᱱ ᱦᱚᱸ ᱱᱚᱣᱟ ᱨᱮᱭᱟᱜ ᱰᱤᱢᱟᱱᱰ ᱦᱮᱡ ᱟᱠᱟᱱᱟ ᱡᱮ ᱥᱟᱨᱱᱟ ᱠᱳᱰ ᱞᱟᱹᱜᱩ ᱨᱮᱭᱟᱜ ᱫᱚᱨᱠᱟᱨ ᱠᱟᱱᱟ᱾ ᱛᱚ ᱚᱱᱟ ᱫᱚ ᱟᱯᱷᱴᱟᱨ ᱤᱞᱮᱠᱥᱚᱱ, ᱭᱟᱱᱤ ᱨᱤᱡᱟᱞᱴ ᱛᱟᱭᱚᱢ ᱨᱮᱭᱟᱜ ᱮᱡᱮᱱᱰᱟ ᱱᱩᱠᱩ ᱠᱚ ᱫᱚᱦᱚ ᱠᱟᱫᱟ᱾ ᱢᱮᱱᱠᱷᱟᱱ ᱱᱚᱣᱟ ᱚᱠᱟ ᱵᱤᱨ ᱵᱟᱦᱟ ᱦᱟᱸᱥᱫᱟ ᱢᱮᱱᱮᱫ ᱠᱟᱱᱟ, ᱱᱚᱣᱟ ᱫᱚ ᱯᱚᱞᱤᱴᱤᱠᱟᱞᱤ ᱟᱞᱟᱜᱽ ᱟᱞᱟᱜᱽ ᱥᱴᱮᱴ ᱨᱮ, ᱟᱞᱟᱜᱽ ᱟᱞᱟᱜᱽ ᱯᱚᱞᱤᱴᱤᱠᱟᱞ ᱯᱟᱨᱴᱤ ᱨᱮ ᱱᱚᱣᱟ ᱮᱡᱮᱱᱰᱟ ᱫᱚ ᱯᱨᱤ ᱯᱳᱞ ᱟᱨ ᱯᱳᱥᱴ ᱯᱳᱞ ᱞᱮᱠᱟ ᱧᱮᱞᱚᱜ ᱠᱟᱱᱟ᱾ ᱱᱩᱠᱩ ᱫᱚ ᱯᱨᱤ ᱯᱳᱞ ᱮᱡᱮᱱᱰᱟ ᱠᱚ ᱫᱚᱦᱚ ᱠᱟᱫᱟ ᱴᱤᱮᱢᱥᱤ ᱣᱟᱞᱟ ᱫᱚ, ᱟᱨ ᱡᱮᱮᱢᱮᱢ ᱟᱜ ᱫᱚ ᱱᱚᱣᱟ ᱮᱡᱮᱱᱰᱟ ᱜᱮ, ᱱᱚᱣᱟ ᱢᱮᱴᱟᱨ ᱜᱮ ᱯᱳᱥᱴ ᱯᱳᱞ ᱧᱮᱞᱚᱜ ᱠᱟᱱᱟ᱾ ᱭᱟᱱᱤ ᱯᱳᱞᱤᱝ ᱠᱮ ᱵᱟᱫ, ᱵᱷᱳᱴᱤᱝ ᱠᱮ ᱵᱟᱫ, ᱭᱟᱱᱤ ᱨᱮᱡᱟᱞᱴ ᱠᱮ ᱵᱟᱫ ᱱᱚᱣᱟ ᱮᱡᱮᱱᱰᱟ ᱮᱦᱚᱵ ᱠᱚ ᱢᱮᱱᱫᱟ ᱭᱟ ᱨᱟᱠᱟᱵ ᱠᱚ ᱢᱮᱱᱫᱟ ᱟᱨ ᱭᱟ ᱱᱚᱣᱟ ᱨᱮᱭᱟᱜ ᱰᱤᱢᱟᱱᱰ ᱠᱚ ᱢᱮᱱᱫᱟ᱾ ᱛᱚ ᱟᱜᱟᱨ ᱱᱚᱰᱮ ᱡᱷᱟᱲᱠᱷᱚᱸᱰ ᱨᱮᱭᱟᱜ ᱜᱟᱴᱵᱟᱱᱫᱷᱚᱱ ᱧᱮᱞ ᱠᱷᱟᱱ, ᱛᱚ ᱡᱷᱟᱲᱠᱷᱚᱸᱰ ᱨᱮ ᱨᱟᱡᱽᱡᱚᱥᱚᱵᱷᱟ ᱪᱩᱱᱟᱣ ᱨᱮᱦᱚᱸ ᱢᱟᱦᱟᱜᱟᱴᱵᱟᱱᱫᱷᱚᱱ ᱟᱜ ᱡᱟᱦᱟᱱ ᱤᱭᱩᱱᱤᱴᱤ ᱵᱟᱝ ᱧᱮᱞ ᱞᱮᱱᱟ᱾ ᱱᱚᱰᱮ ᱦᱚᱸ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱜ ᱜᱟᱴᱵᱟᱱᱫᱷᱚᱱ ᱨᱮᱭᱟᱜ ᱚᱠᱟ ᱥᱚᱨᱠᱟᱨ ᱢᱮᱱᱟᱜᱼᱟ, ᱨᱟᱡᱽᱡᱚᱥᱚᱵᱷᱟ ᱪᱩᱱᱟᱣ ᱡᱚᱠᱷᱚᱡ ᱦᱚᱸ ᱠᱚᱝᱜᱨᱮᱥ ᱟᱨ ᱡᱷᱟᱲᱠᱷᱚᱸᱰ ᱢᱩᱠᱛᱤ ᱢᱳᱨᱪᱟ ᱢᱤᱫ ᱢᱚᱪᱟ ᱵᱟᱹᱠᱤᱱ ᱜᱟᱞᱢᱟᱨᱟᱣ ᱞᱮᱫᱟ᱾ ᱡᱷᱟᱲᱠᱷᱚᱸᱰ ᱢᱩᱠᱛᱤ ᱢᱳᱨᱪᱟ ᱟᱭᱟᱜ ᱰᱤᱥᱤᱡᱚᱱ ᱮ ᱮᱢ ᱠᱮᱫᱟ, ᱟᱭᱟᱜ ᱠᱮᱱᱰᱤᱰᱮᱴ ᱮ ᱛᱤᱸᱜᱩ ᱠᱮᱫᱮᱭᱟ, ᱩᱱᱤ ᱴᱷᱮᱱ ᱯᱚᱨᱭᱟᱯᱛ ᱵᱷᱳᱴ ᱦᱚᱸ ᱛᱟᱦᱮᱸ ᱠᱟᱱᱟ᱾ ᱛᱚ ᱨᱟᱡᱽᱡᱚᱥᱚᱵᱷᱟ ᱨᱮᱭᱟᱜ ᱤᱞᱮᱠᱥᱚᱱ ᱨᱮᱦᱚᱸ ᱢᱟᱦᱟᱜᱟᱴᱵᱟᱱᱫᱷᱚᱱ ᱥᱮ ᱨᱮᱭᱟᱜ ᱭᱟ ᱭᱩᱯᱤᱮ ᱨᱮᱭᱟᱜ ᱰᱤᱥᱤᱡᱚᱱ ᱥᱮ ᱵᱟᱭ ᱥᱮᱱ ᱞᱮᱱᱟ ᱦᱮᱢᱚᱱᱛ ᱥᱚᱨᱮᱱ ᱭᱟ ᱡᱷᱟᱲᱠᱷᱚᱸᱰ ᱢᱩᱠᱛᱤ ᱢᱳᱨᱪᱟ᱾ ᱟᱨ ᱱᱤᱛ ᱯᱨᱮᱥᱤᱰᱮᱱᱴ ᱤᱞᱮᱠᱥᱚᱱ ᱨᱮᱦᱚᱸ ᱱᱚᱣᱟ ᱜᱮ ᱧᱮᱞ ᱮᱱᱟ᱾ ᱛᱚ ᱟᱞᱟᱜᱽ ᱟᱞᱟᱜᱽ ᱯᱷᱮᱡᱽ ᱨᱮ, ᱟᱞᱟᱜᱽ ᱟᱞᱟᱜᱽ ᱯᱚᱨᱤᱥᱛᱷᱤᱛᱤ ᱨᱮ ᱡᱷᱟᱲᱠᱷᱚᱸᱰ ᱢᱩᱠᱛᱤ ᱢᱳᱨᱪᱟᱣᱟᱜ ᱟᱞᱟᱜᱽ ᱟᱞᱟᱜᱽ ᱰᱤᱥᱤᱡᱚᱱ ᱦᱩᱭ ᱫᱟᱲᱮᱭᱟᱜᱼᱟ, ᱢᱮᱱᱠᱷᱟᱱ ᱱᱤᱛ ᱦᱟᱹᱵᱤᱡ ᱱᱚᱣᱟ ᱨᱮᱭᱟᱜ ᱟᱥᱟᱨ ᱥᱚᱨᱠᱟᱨ ᱨᱮ ᱵᱟᱝ ᱯᱟᱲᱟᱣ ᱠᱟᱱᱟ᱾ ᱛᱚ ᱚᱱᱠᱟᱜᱮ ᱴᱤᱮᱢᱥᱤ ᱟᱜ ᱟᱯᱱᱟ ᱮᱡᱮᱱᱰᱟ ᱦᱩᱭ ᱫᱟᱲᱮᱭᱟᱜᱼᱟ᱾ ᱱᱚᱣᱟ ᱮᱡᱮᱱᱰᱟ, ᱚᱱᱟ ᱮᱡᱮᱱᱰᱟ ᱜᱮ ᱱᱚᱰᱮ ᱯᱷᱮᱵᱟᱨ ᱮᱫᱟᱭ ᱫᱨᱚᱯᱚᱫᱤ ᱢᱩᱨᱢᱩ ᱥᱮ, ᱚᱱᱟ ᱮᱡᱮᱱᱰᱟ ᱜᱮ ᱚᱱᱛᱮ ᱯᱷᱮᱵᱟᱨ ᱮᱫᱟ ᱭᱚᱥᱣᱚᱱᱛ ᱥᱤᱱᱦᱟ ᱥᱚᱸᱜᱮ, ᱡᱚ ᱚᱠᱟ ᱵᱤᱯᱚᱠᱥ ᱨᱮᱱ ᱠᱮᱱᱰᱤᱰᱮᱴ ᱠᱟᱱ᱾ ᱟᱨ ᱵᱟᱲᱟᱭ ᱜᱮᱭᱟᱵᱚᱱ, ᱭᱚᱥᱣᱚᱱᱛ ᱥᱤᱱᱦᱟ ᱫᱚ ᱴᱤᱮᱢᱥᱤ ᱠᱷᱚᱱ ᱜᱮ ᱩᱰᱩᱠ ᱠᱟᱛᱮ ᱨᱟᱥᱴᱨᱚᱯᱚᱛᱤ ᱨᱮᱱ ᱵᱤᱯᱚᱠᱥ ᱨᱮᱱ ᱠᱮᱱᱰᱤᱰᱮᱴ ᱮ ᱵᱮᱱᱟᱣ ᱠᱟᱱᱟ᱾ ᱛᱚ ᱚᱱᱟᱛᱮ ᱴᱤᱮᱢᱥᱤ ᱟᱜ ᱥᱟᱯᱳᱨᱴ ᱭᱟ ᱴᱤᱮᱢᱥᱤ ᱞᱤᱰᱟᱨ ᱟᱜ ᱛᱷᱚᱲᱟ ᱥᱚᱯᱷᱴ ᱠᱚᱨᱱᱟᱨ ᱭᱚᱥᱣᱚᱱᱛ ᱥᱤᱱᱦᱟ ᱥᱮᱫ ᱛᱟᱦᱮᱱ ᱜᱮᱭᱟ᱾ ᱱᱚᱣᱟ ᱫᱚ ᱦᱩᱫᱤᱥ ᱠᱟᱛᱮ ᱜᱮ ᱟᱵᱚ ᱫᱚ ᱪᱟᱞᱟᱜ ᱦᱩᱭᱩᱜ ᱛᱟᱵᱚᱱᱟ᱾ ᱦᱮᱸ ᱜᱚᱢᱠᱮ, ᱩᱲᱤᱥᱥᱟ ᱯᱚᱱᱚᱛ ᱯᱟᱦᱴᱟ ᱠᱷᱚᱱ ᱫᱨᱚᱯᱚᱫᱤ ᱢᱩᱨᱢᱩ ᱛᱤᱱᱟᱹᱜ ᱜᱟᱱ ᱜᱚᱲᱚᱭ ᱧᱟᱢ ᱮᱫᱟ? ᱪᱮᱫᱟᱜ ᱥᱮ ᱱᱚᱵᱤᱱ ᱯᱟᱴᱱᱟᱭᱚᱠ ᱟᱵᱚ ᱧᱮᱞ ᱞᱮᱫᱟ ᱵᱚᱱ ᱠᱤᱪᱷᱩ ᱫᱤᱱ ᱢᱟᱲᱟᱝ ᱜᱮ ᱫᱨᱚᱯᱚᱫᱤ ᱢᱩᱨᱢᱩ ᱜᱚᱲᱚ ᱨᱮᱱᱟᱜ ᱠᱟᱛᱷᱟᱭ ᱞᱟᱹᱭ ᱟᱠᱟᱫᱟ, ᱚᱸᱰᱮ ᱠᱷᱚᱱ ᱛᱤᱱᱟᱹᱜ ᱜᱟᱱ ᱵᱷᱳᱴ ᱮ ᱧᱟᱢ ᱮᱫᱟ? ᱡᱷᱟᱲᱠᱷᱚᱸᱰ ᱟᱨ ᱩᱲᱤᱥᱥᱟ, ᱱᱚᱣᱟ ᱵᱟᱨᱭᱟ ᱥᱴᱮᱴ ᱱᱚᱝᱠᱟ ᱢᱮᱱᱟᱜᱼᱟ, ᱚᱠᱟ ᱠᱷᱚᱱ ᱢᱤᱫᱴᱮᱱ ᱥᱤᱢᱯᱮᱛᱷᱤ ᱵᱷᱳᱴ ᱦᱚᱸ ᱫᱨᱚᱯᱚᱫᱤ ᱢᱩᱨᱢᱩᱭ ᱧᱟᱢ ᱠᱟᱫᱟ ᱭᱟ ᱧᱟᱢ ᱠᱮᱫᱟᱭ᱾ ᱱᱚᱣᱟ ᱤᱭᱟᱹᱛᱮ ᱡᱷᱟᱲᱠᱷᱚᱸᱰ ᱨᱮ 5 ᱵᱚᱪᱷᱚᱨ ᱨᱟᱡᱽᱡᱚᱯᱟᱞ ᱨᱮᱭᱟᱜ ᱯᱚᱫ ᱨᱮ ᱛᱟᱦᱮᱸᱭᱮᱱᱟ, ᱨᱟᱡᱽᱡᱚᱯᱟᱞ ᱞᱮᱠᱟᱛᱮ ᱱᱚᱰᱮ ᱠᱟᱹᱢᱤ ᱠᱮᱫᱟ, ᱱᱚᱰᱮ ᱟᱹᱫᱤᱵᱟᱹᱥᱤ ᱠᱚᱣᱟᱜ ᱢᱤᱫ ᱞᱮᱠᱟᱛᱮ ᱯᱨᱚᱛᱤᱱᱤᱫᱷᱤᱛᱣᱚ ᱠᱮᱫᱟ ᱟᱨ ᱯᱷᱤᱯᱛᱷ ᱥᱤᱰᱤᱭᱩᱞ ᱮᱨᱤᱭᱟ ᱨᱮ ᱡᱮᱞᱮᱠᱟ ᱵᱚᱱ ᱵᱟᱰᱟᱭ ᱜᱮᱭᱟ ᱡᱮ ᱯᱷᱤᱯᱛᱷ ᱥᱤᱰᱤᱭᱩᱞ ᱮᱨᱤᱭᱟ ᱨᱮᱫᱚ ᱢᱩᱠᱷᱭᱚᱢᱚᱱᱛᱨᱤ ᱠᱷᱚᱱ ᱡᱟᱹᱥᱛᱤ ᱨᱮᱥᱯᱚᱱᱥᱤᱵᱤᱞᱤᱴᱤ ᱫᱚ ᱜᱚᱵᱷᱚᱨᱱᱚᱨᱟᱜ, ᱭᱟᱱᱤ ᱨᱟᱡᱽᱡᱚᱯᱟᱞᱟᱜ ᱛᱟᱦᱮᱱ ᱠᱟᱱᱟ᱾ ᱛᱚ ᱨᱟᱡᱽᱯᱟᱞᱟᱜ ᱠᱟᱱᱮᱠᱥᱚᱱ ᱱᱚᱰᱮ ᱨᱟᱡᱽᱯᱟᱞ ᱨᱮ ᱛᱟᱦᱮᱸ ᱠᱟᱱᱛᱮ ᱢᱤᱫᱴᱮᱱ ᱫᱨᱚᱯᱚᱫᱤ ᱢᱩᱨᱢᱩᱣᱟᱜ ᱱᱚᱰᱮᱱᱟᱜ ᱥᱟᱱᱛᱟᱞ ᱟᱹᱫᱤᱵᱟᱹᱥᱤ ᱠᱚᱣᱟᱜ ᱠᱟᱱᱮᱠᱥᱚᱱ ᱦᱮᱡ ᱮᱱᱟ᱾ ᱟᱨ ᱳᱰᱤᱥᱟ ᱪᱩᱸᱠᱤ ᱚᱸᱰᱮ ᱠᱷᱚᱱ ᱜᱮ ᱩᱱᱤ ᱵᱤᱫᱷᱟᱭᱚᱠ ᱮ ᱛᱟᱦᱮᱸ ᱠᱟᱱᱟ, ᱵᱤᱡᱩ ᱯᱚᱴᱱᱟᱭᱚᱠ ᱛᱤᱱ ᱡᱚᱠᱷᱚᱡ ᱢᱩᱠᱷᱭᱚᱢᱚᱱᱛᱨᱤ ᱛᱟᱦᱮᱸ ᱠᱟᱱᱟ, ᱩᱱ ᱡᱚᱠᱷᱚᱡ ᱠᱷᱚᱱ ᱩᱱᱤ ᱛᱟᱦᱮᱸ ᱠᱟᱱᱟ, ᱩᱱᱤᱭᱟᱜ ᱠᱮᱵᱤᱱᱮᱴ ᱨᱮ, ᱯᱟᱨᱴᱤ ᱨᱮ ᱛᱟᱦᱮᱸ ᱠᱟᱱᱟ᱾ ᱤᱱᱟᱹ ᱠᱟᱛᱮ ᱱᱚᱵᱤᱱ ᱯᱚᱴᱱᱟᱭᱚᱠ ᱟᱜ ᱠᱮᱵᱤᱱᱮᱴ ᱨᱮ ᱢᱚᱱᱛᱨᱤ ᱦᱚᱸᱭ ᱛᱟᱦᱮᱸ ᱠᱟᱱᱟ᱾ ᱛᱚ ᱚᱱᱟ ᱞᱮᱠᱟᱛᱮ ᱢᱤᱫᱴᱮᱱ ᱢᱮᱱ ᱫᱟᱲᱮᱭᱟᱜᱼᱟ ᱤᱱᱴᱟᱨᱱᱟᱞ ᱠᱟᱱᱮᱠᱥᱚᱱ ᱢᱮᱱᱟᱜᱼᱟ᱾ ᱟᱨ ᱚᱱᱟ ᱨᱮ, ᱪᱩᱸᱠᱤ ᱱᱚᱣᱟ ᱱᱚᱝᱠᱟᱱ ᱯᱚᱫ ᱠᱟᱱᱟ, ᱨᱟᱥᱴᱨᱚᱯᱚᱛᱤ ᱨᱮᱭᱟᱜ ᱯᱚᱫ ᱫᱚ ᱮᱠᱮᱱ ᱢᱤᱫᱴᱮᱱ ᱯᱚᱫ ᱫᱚ ᱵᱟᱝ ᱠᱟᱱᱟ, ᱵᱚᱞᱠᱤ ᱢᱤᱫᱴᱮᱱ ᱢᱮᱱ ᱫᱟᱲᱮᱭᱟᱜᱼᱟ ᱫᱮᱥ ᱨᱮᱭᱟᱜ ᱥᱚᱨᱵᱳᱪᱪᱚ ᱯᱚᱫ ᱠᱟᱱᱟ, ᱚᱠᱟ ᱫᱚ ᱯᱨᱚᱛᱤᱥᱴᱷᱟ ᱦᱚᱸ ᱠᱟᱱᱟ ᱟᱵᱚ ᱫᱤᱥᱚᱢ ᱞᱟᱹᱜᱤᱫ ᱛᱮ᱾ ᱛᱚ ᱚᱱᱟ ᱞᱮᱠᱟᱛᱮ ᱱᱚᱣᱟ ᱢᱚᱛᱞᱚᱵ ᱯᱚᱞᱤᱴᱤᱠᱟᱞ ᱞᱟᱭᱤᱱ ᱠᱷᱚᱱ ᱦᱚᱸ ᱟᱞᱟᱜᱽ᱾ ᱤᱭᱩᱯᱤᱮ ᱨᱮ ᱡᱮᱞᱮᱠᱟ ᱡᱷᱟᱲᱠᱷᱚᱸᱰ ᱢᱩᱠᱛᱤ ᱢᱳᱨᱪᱟ ᱤᱭᱩᱯᱤᱮ ᱨᱮ ᱢᱮᱱᱟᱭᱟ, ᱤᱭᱩᱯᱤᱮ ᱥᱮᱫ ᱢᱮᱱᱟᱭᱟ, ᱢᱮᱱᱠᱷᱟᱱ ᱮᱱᱰᱤᱮ ᱨᱮᱱ ᱠᱮᱱᱰᱤᱰᱮᱴ ᱮ ᱵᱷᱳᱴ ᱟᱭ ᱠᱟᱱᱟ᱾ ᱛᱚ ᱱᱚᱝᱠᱟᱱ ᱯᱚᱨᱤᱥᱛᱷᱤᱛᱤ ᱵᱮᱱᱟᱣ ᱱᱟ, ᱫᱨᱚᱯᱚᱫᱤ ᱢᱩᱨᱢᱩᱣᱟᱜ ᱠᱮᱱᱰᱤᱰᱮᱪᱟᱨ ᱛᱤᱱ ᱡᱚᱠᱷᱚᱡ ᱯᱷᱟᱭᱱᱟᱞ ᱱᱟ, ᱩᱱ ᱡᱚᱠᱷᱚᱡ ᱱᱚᱝᱠᱟᱱ ᱯᱚᱨᱤᱥᱛᱷᱤᱛᱤ ᱵᱮᱱᱟᱣ ᱱᱟ ᱡᱮ ᱯᱚᱞᱤᱴᱤᱠᱟᱞ ᱞᱟᱭᱤᱱ ᱠᱷᱚᱱ ᱵᱷᱮᱜᱟᱨ ᱠᱟᱛᱮ, ᱟᱞᱟᱜᱽ ᱠᱟᱛᱮ, ᱱᱚᱣᱟ ᱰᱤᱥᱤᱡᱚᱱ ᱟᱭᱢᱟ ᱥᱴᱮᱴ ᱨᱮᱱ ᱯᱟᱨᱴᱤ, ᱮᱱᱥᱤᱯᱤ ᱟᱜ ᱦᱚᱸ ᱥᱟᱯᱳᱨᱴ ᱮ ᱧᱟᱢ ᱠᱮᱫᱟ᱾ ᱦᱟᱱᱛᱮ ᱱᱚᱨᱛᱷ ᱤᱥᱴ ᱨᱮᱭᱟᱜ ᱥᱴᱮᱴ ᱵᱚᱱ ᱧᱮᱞᱮᱫ ᱠᱟᱱ ᱜᱮᱭᱟ, ᱢᱤᱡᱳᱨᱟᱢ ᱥᱮ, ᱚᱸᱰᱮ ᱦᱚᱸ ᱴᱨᱟᱭᱵᱟᱞᱤᱡᱚᱢ ᱤᱭᱟᱹ ᱛᱮᱜᱮ ᱚᱸᱰᱮ ᱦᱚᱸ ᱵᱷᱳᱴ ᱮ ᱧᱟᱢ ᱠᱮᱫᱟ ᱭᱟ ᱥᱟᱯᱳᱨᱴ ᱮ ᱧᱟᱢ ᱠᱮᱫᱟ᱾ ᱛᱚ ᱱᱚᱝᱠᱟᱱ ᱯᱚᱨᱤᱥᱛᱷᱤᱛᱤ ᱛᱮᱭᱟᱨ ᱱᱟ ᱡᱮ ᱨᱟᱡᱽᱱᱤᱛᱤᱠ ᱜᱚᱱᱤᱛ ᱮᱢ ᱢᱮᱱ ᱫᱟᱲᱮᱭᱟᱜᱼᱟ, ᱚᱠᱟ ᱞᱟᱦᱟ ᱠᱷᱚᱱ ᱚᱠᱟ ᱥᱮᱫ ᱨᱟᱡᱽᱱᱤᱛᱤᱠ ᱜᱚᱱᱤᱛ ᱭᱟ ᱜᱚᱴᱵᱚᱱᱫᱷᱚᱱ ᱭᱟ ᱠᱷᱚᱱ ᱦᱚᱸ ᱮᱴᱟᱜ ᱩᱰᱩᱠ ᱠᱟᱛᱮ ᱦᱚᱲ ᱠᱚ ᱥᱟᱯᱳᱨᱴ ᱠᱮᱫᱮᱭᱟ ᱫᱨᱚᱯᱚᱫᱤ ᱢᱩᱨᱢᱩ᱾ ᱮᱠᱟᱞ ᱜᱮ᱾ ᱜᱚᱢᱠᱮ, ᱟᱵᱚ ᱧᱮᱞᱮᱜᱼᱟ ᱵᱚᱱ ᱢᱤᱫ ᱥᱮᱱ ᱮᱱᱰᱤᱮ ᱨᱮᱱ ᱠᱮᱱᱰᱤᱰᱮᱴ ᱫᱨᱚᱯᱚᱫᱤ ᱢᱩᱨᱢᱩ ᱟᱨ ᱮᱴᱟᱜ ᱥᱮᱱ ᱤᱭᱩᱯᱤᱮ ᱢᱚᱦᱟᱜᱚᱴᱵᱚᱱᱫᱷᱚᱱ ᱨᱮᱱ ᱠᱮᱱᱰᱤᱰᱮᱴ ᱭᱚᱥᱣᱚᱱᱛ ᱥᱤᱱᱦᱟ᱾ ᱢᱤᱫ ᱞᱮᱠᱟᱛᱮ ᱛᱩᱞᱚᱱᱟ ᱞᱮᱠᱷᱟᱱ ᱧᱮᱞ ᱜᱟᱱᱚᱜᱼᱟ, ᱠᱤᱱᱛᱩ ᱫᱨᱚᱯᱚᱫᱤ ᱢᱩᱨᱢᱩ ᱠᱷᱚᱱ ᱭᱚᱥᱣᱚᱱᱛ ᱥᱤᱱᱦᱟ ᱦᱟᱜ ᱡᱟᱦᱟᱸ ᱯᱚᱞᱤᱴᱤᱠᱟᱞ ᱡᱟᱨᱱᱤ ᱢᱮᱱᱟᱜᱼᱟ, ᱚᱱᱟ ᱫᱚ ᱟᱹᱰᱤ ᱡᱟᱹᱥᱛᱤ ᱜᱮᱭᱟ, 40 ᱵᱚᱪᱷᱚᱨ᱾ ᱟᱨ ᱮᱴᱟᱜ ᱥᱮᱱ ᱫᱨᱚᱯᱚᱫᱤ ᱢᱩᱨᱢᱩᱣᱟᱜ ᱯᱚᱞᱤᱴᱤᱠᱟᱞ ᱡᱟᱨᱱᱤ ᱦᱩᱭᱩᱜ ᱠᱟᱱᱟ 22 ᱵᱚᱪᱷᱚᱨ᱾ ᱡᱟᱦᱟᱸ ᱞᱮᱠᱟ ᱛᱩᱞᱚᱱᱟ ᱞᱮᱠᱷᱟᱱ ᱱᱚᱣᱟ ᱵᱟᱲᱟᱭᱚᱜᱼᱟ ᱡᱮ ᱫᱨᱚᱯᱚᱫᱤ ᱢᱩᱨᱢᱩ ᱠᱷᱚᱱ ᱫᱚ ᱭᱚᱥᱣᱚᱱᱛ ᱥᱤᱱᱦᱟ ᱫᱚ ᱯᱚᱞᱤᱴᱤᱠᱟᱞ ᱡᱟᱨᱱᱤ ᱟᱹᱰᱤ ᱢᱟᱨᱟᱝ ᱜᱮ ᱛᱟᱭᱟ᱾ ᱢᱮᱱᱠᱷᱟᱱ ᱫᱨᱚᱯᱚᱫᱤ ᱢᱩᱨᱢᱩ ᱜᱮ ᱡᱟᱹᱥᱛᱤ ᱠᱟᱭᱛᱮ ᱵᱷᱳᱴ ᱯᱟᱨᱥᱮᱱᱴᱮᱡᱽ ᱧᱟᱢ ᱨᱮᱱᱟᱜ ᱟᱭ ᱩᱢᱟᱹᱱᱚᱜ ᱠᱟᱱᱟ᱾ ᱱᱚᱣᱟ ᱫᱚ ᱠᱤ ᱠᱷᱟᱹᱞᱤ ᱟᱹᱫᱤᱵᱟᱹᱥᱤ ᱛᱤᱨᱞᱟᱹ ᱦᱩᱭ ᱠᱷᱟᱹᱛᱤᱨ ᱛᱮ? ᱢᱮᱱ ᱫᱟᱲᱮᱭᱟᱜ ᱟᱢ, ᱮᱠᱮᱱ ᱟᱹᱫᱤᱵᱟᱹᱥᱤ ᱛᱤᱨᱞᱟᱹ ᱦᱩᱭ ᱠᱷᱟᱹᱛᱤᱨ ᱛᱮᱫᱚ ᱵᱟᱝ᱾ ᱢᱤᱫᱴᱮᱱ ᱱᱚᱝᱠᱟᱱ ᱚᱠᱛᱮ ᱦᱚᱸ ᱠᱟᱱᱟ, ᱱᱚᱝᱠᱟᱱ ᱚᱵᱥᱚᱨ ᱦᱚᱸ ᱠᱟᱱᱟ᱾ ᱦᱟᱞᱟᱝᱠᱤ ᱵᱟᱱᱟᱨ ᱛᱟᱞᱟᱨᱮ ᱥᱤᱨᱯ ᱵᱚᱪᱷᱚᱨ ᱨᱮᱭᱟᱜ ᱜᱮᱢ ᱠᱮᱞᱠᱩᱞᱮᱥᱚᱱ ᱫᱟᱲᱮᱭᱟᱜᱼᱟ᱾ ᱡᱚᱛᱚ ᱠᱷᱚᱱ ᱡᱟᱹᱥᱛᱤ ᱚᱠᱚᱭ ᱠᱟᱹᱢᱤ ᱠᱟᱫᱟ ᱭᱟ ᱚᱠᱚᱭᱟᱜ ᱠᱚᱱᱴᱨᱤᱵᱤᱭᱩᱥᱚᱱ ᱢᱮᱱᱟᱜᱼᱟ ᱟᱵᱚᱣᱟᱜ ᱫᱤᱥᱚᱢ ᱞᱟᱹᱜᱤᱫ ᱛᱮ, ᱟᱨ ᱱᱚᱣᱟ ᱞᱮᱠᱟᱛᱮ ᱵᱟᱱᱟᱨ ᱛᱟᱞᱟᱨᱮ ᱛᱩᱞᱱᱟ ᱫᱚ ᱵᱟᱝ ᱵᱷᱟᱜᱤᱜᱼᱟ᱾ ᱢᱮᱱᱠᱷᱟᱱ ᱱᱚᱣᱟ ᱠᱟᱱᱟ ᱡᱮ ᱡᱚᱥᱣᱚᱱᱛ ᱥᱤᱱᱦᱟ ᱫᱚ ᱮᱠᱮᱱ ᱯᱚᱞᱤᱴᱤᱠᱟᱞ ᱠᱮᱨᱤᱭᱟᱨ ᱜᱮ ᱵᱟᱹᱱᱩᱜ ᱛᱟᱭᱟ᱾ ᱚᱱᱟ ᱠᱷᱚᱱ ᱢᱟᱲᱟᱝ IAS officer ᱨᱮ ᱛᱟᱦᱮᱸ ᱠᱟᱱᱟ᱾ ᱦᱮᱸ, IAS officer ᱨᱮ ᱛᱟᱦᱮᱸ ᱠᱟᱱᱟ᱾ ᱟᱨ IAS officer ᱞᱮᱠᱟᱛᱮ ᱟᱜᱟᱨ ᱵᱚᱱ ᱧᱮᱞ ᱠᱷᱟᱱ, ᱛᱚ ᱚᱱᱟ ᱨᱮᱭᱟᱜ ᱟᱞᱟᱜᱽ ᱢᱟᱨᱠᱤᱝ ᱦᱩᱭ ᱫᱟᱲᱮᱭᱟᱜᱼᱟ᱾ ᱚᱱᱟ ᱨᱮᱭᱟᱜ ᱱᱟᱢᱵᱟᱨ ᱟᱞᱟᱜᱽ ᱮᱴᱟᱜ ᱛᱮ, ᱢᱮᱱᱠᱷᱟᱱ IAS officer ᱟᱨ ᱯᱚᱞᱤᱴᱤᱠᱥ ᱵᱟᱱᱟᱨ ᱨᱮᱭᱟᱜ ᱱᱟᱢᱵᱟᱨ ᱫᱚ ᱢᱤᱫ ᱛᱮᱫᱚ ᱵᱟᱢ ᱡᱚᱲᱟᱣ ᱫᱟᱲᱮᱭᱟᱜᱼᱟ, ᱵᱟᱱᱟᱨ ᱫᱚ ᱵᱟᱢ ᱥᱟᱢᱤᱞ ᱫᱟᱲᱮᱭᱟᱜᱼᱟ᱾ ᱢᱮᱱᱠᱷᱟᱱ ᱱᱚᱣᱟ ᱠᱟᱱᱟ ᱡᱮ ᱫᱮᱥ ᱨᱮ ᱯᱟᱹᱦᱤᱞ ᱫᱷᱟᱣ ᱟᱡᱟᱫᱤ ᱵᱟᱫ ᱯᱟᱹᱦᱤᱞ ᱫᱷᱟᱣ ᱱᱚᱝᱠᱟᱱ ᱚᱠᱛᱮ ᱦᱮᱡ ᱠᱟᱱᱟ ᱡᱮ ᱢᱤᱫᱴᱮᱱ ᱴᱨᱟᱭᱵᱟᱞ ᱠᱚᱢᱭᱩᱱᱤᱴᱤ ᱠᱷᱚᱱ ᱠᱮᱱᱰᱤᱰᱮᱴ ᱮ ᱛᱤᱸᱜᱩ ᱟᱠᱟᱱᱟ᱾ ᱱᱚᱣᱟ ᱢᱚᱛᱞᱚᱵ ᱢᱤᱫᱴᱮᱱ ᱮᱛᱤᱦᱟᱥᱤᱠ ᱚᱠᱛᱮ ᱞᱮᱠᱟ, ᱚᱣᱥᱚᱨ ᱞᱮᱠᱟ ᱠᱚ ᱫᱚᱦᱚ ᱠᱮᱫᱟ ᱠᱚ, ᱞᱟᱹᱭ ᱥᱚᱫᱚᱨ ᱠᱮᱫᱟ ᱠᱚ ᱡᱮ ᱴᱨᱟᱭᱵᱟᱞ, ᱟᱨ ᱵᱚᱱ ᱵᱟᱲᱟᱭ ᱜᱮᱭᱟ ᱮᱴᱟᱜ ᱥᱴᱮᱴ ᱨᱮᱦᱚᱸ, ᱡᱮᱥᱮ ᱵᱟᱝᱜᱟᱞ ᱨᱮᱦᱚᱸ ᱴᱨᱟᱭᱵᱟᱞ ᱫᱚ ᱢᱟᱭᱱᱚᱨᱤᱴᱤ ᱜᱮᱠᱚ ᱢᱮᱱᱟᱜ ᱠᱚᱣᱟ, ᱩᱲᱤᱥᱥᱟ ᱨᱮᱦᱚᱸ ᱢᱮᱱᱟᱜ ᱠᱚᱣᱟ᱾ ᱢᱮᱱᱠᱷᱟᱱ ᱮᱠᱥᱴᱨᱟ ᱯᱨᱤᱵᱷᱤᱞᱮᱡᱽ ᱦᱚᱸᱠᱚ ᱧᱟᱢ ᱮᱫᱟ, ᱢᱟᱭᱱᱚᱨᱤᱴᱤ ᱛᱟᱦᱮᱸ ᱛᱩᱞᱩᱡ, ᱟᱨ ᱢᱟᱭᱱᱚᱨᱤᱴᱤ ᱨᱮᱭᱟᱜ ᱜᱮ ᱯᱨᱤᱵᱷᱤᱞᱮᱡᱽ ᱠᱚ ᱧᱟᱢ ᱮᱫᱟ᱾ ᱱᱚᱣᱟ ᱤᱭᱟᱹᱛᱮ ᱱᱚᱣᱟ ᱫᱚ ᱵᱟᱢ ᱢᱮᱱ ᱫᱟᱲᱮᱭᱟᱜᱼᱟ ᱡᱮ ᱮᱠᱮᱱ ᱚᱱᱟ ᱠᱮᱱᱰᱤᱰᱮᱪᱟᱨ ᱨᱮᱜᱮ ᱚᱱᱟ ᱫᱚ ᱯᱷᱟᱨᱠ ᱵᱟᱭ ᱟᱹᱜᱩᱭᱮᱫᱟ᱾ ᱢᱮᱱᱠᱷᱟᱱ ᱢᱤᱫᱴᱮᱱ ᱟᱞᱟᱜᱽ ᱞᱮᱠᱟᱱ ᱯᱚᱨᱤᱥᱛᱷᱤᱛᱤ ᱟᱨ ᱢᱟᱦᱚᱞ ᱮ ᱯᱟᱭᱫᱟᱭᱮᱫᱟ᱾ ᱟᱨ ᱫᱨᱚᱯᱚᱫᱤ ᱢᱩᱨᱢᱩᱣᱟᱜ ᱚᱠᱟ ᱵᱮᱠᱛᱤᱛᱣᱚ ᱠᱟᱱᱟ, ᱚᱠᱟ ᱥᱚᱝᱜᱷᱚᱨᱥ ᱠᱟᱱᱟ ᱩᱱᱤᱭᱟᱜ ᱡᱤᱵᱚᱱ ᱨᱮ, ᱪᱮᱫ ᱞᱮᱠᱟ ᱥᱚᱝᱜᱷᱚᱨᱥ ᱠᱟᱛᱮ ᱱᱚᱰᱮ ᱦᱟᱹᱵᱤᱡ ᱮ ᱥᱮᱴᱮᱨ ᱠᱟᱱᱟ, ᱟᱨ ᱚᱱᱟ ᱥᱚᱝᱜᱷᱚᱨᱥ ᱨᱮ ᱟᱡ ᱨᱮᱱ ᱟᱯᱱᱟ ᱜᱷᱟᱨᱚᱸᱡᱽ ᱨᱮᱱ ᱦᱚᱲ ᱠᱚ ᱪᱮᱫ ᱞᱮᱠᱟᱛᱮ ᱠᱚ ᱵᱚᱸᱜᱟ ᱛᱟᱞᱟᱭᱮᱱᱟ ᱠᱚ, ᱵᱟᱹᱜᱤ ᱪᱟᱞᱟᱣᱱᱟ᱾ ᱛᱚ ᱚᱱᱟ ᱠᱚ ᱯᱨᱤᱥᱴᱷᱵᱷᱩᱢᱤ ᱱᱩᱭᱮ ᱥᱟᱯᱳᱨᱴ ᱟᱭ ᱠᱟᱱᱟ᱾ ᱟᱨ ᱚᱠᱚᱭ ᱦᱚᱲ ᱫᱨᱚᱯᱚᱫᱤ ᱢᱩᱨᱢᱩᱣᱟᱜ ᱥᱚᱝᱜᱷᱚᱨᱥ ᱭᱟ ᱱᱩᱭᱟᱜ ᱡᱤᱣᱱᱤ ᱠᱚ ᱟᱸᱡᱚᱢ ᱛᱤᱭᱟᱹᱜ ᱫᱟ, ᱵᱟᱰᱟᱭ ᱛᱤᱭᱟᱹᱜ ᱫᱟ, ᱩᱱᱠᱩᱣᱟᱜ ᱦᱚᱸ ᱚᱴᱳᱢᱮᱴᱤᱠᱞᱤ ᱵᱚᱞᱮ ᱚᱱᱛᱚᱨᱟᱛᱢᱟ ᱠᱷᱚᱱ ᱥᱤᱢᱯᱮᱛᱷᱤ ᱦᱚᱸ ᱦᱤᱡᱩᱜ ᱠᱟᱱᱟ ᱟᱨ ᱢᱤᱫᱴᱮᱱ ᱫᱩᱞᱟᱹᱲ ᱵᱷᱟᱣ ᱦᱚᱸ ᱡᱟᱱᱟᱢᱚᱜ ᱠᱟᱱᱟ᱾ ᱟᱨ ᱱᱚᱣᱟ ᱤᱭᱟᱹ ᱛᱮᱜᱮ ᱡᱷᱟᱲᱠᱷᱚᱸᱰ ᱨᱮ ᱨᱟᱡᱽᱡᱚᱯᱟᱞ ᱞᱮᱠᱟᱛᱮ ᱠᱟᱹᱢᱤ ᱠᱮᱫ ᱛᱮ ᱟᱨ ᱱᱚᱰᱮ ᱨᱟᱡᱽᱡᱚᱯᱟᱞ ᱞᱮᱠᱟᱛᱮ ᱛᱟᱦᱮᱸ ᱛᱩᱞᱩᱡ ᱱᱩᱭᱟᱜ ᱴᱨᱟᱭᱵᱟᱞᱤᱡᱚᱢ ᱦᱚᱸ ᱥᱟᱢᱟᱝ ᱨᱮ ᱦᱮᱡ ᱮᱱᱟ᱾ ᱴᱨᱟᱭᱵᱟᱞ ᱞᱟᱹᱜᱤᱫ ᱛᱮ ᱱᱩᱭᱟᱜ ᱚᱱᱛᱚᱨ ᱢᱚᱱᱮ ᱪᱮᱫ ᱞᱮᱠᱟᱛᱮ ᱟᱵᱚ ᱟᱹᱫᱤᱵᱟᱹᱥᱤ ᱞᱟᱹᱜᱤᱫ ᱮ ᱦᱩᱫᱤᱥ ᱫᱟ ᱟᱨ ᱮ ᱠᱟᱹᱢᱤᱭᱮᱫᱟ, ᱱᱚᱣᱟ ᱨᱮᱭᱟᱜ ᱦᱚᱸ ᱯᱚᱨᱤᱪᱚᱭ, ᱱᱚᱣᱟ ᱨᱮᱭᱟᱜ ᱦᱚᱸ ᱩᱫᱟᱦᱚᱨᱚᱱ ᱧᱮᱞ ᱧᱟᱢ᱾ ᱛᱚ ᱱᱚᱣᱟ ᱠᱚ ᱥᱟᱱᱟᱢ ᱵᱮᱠᱜᱨᱟᱣᱩᱱᱰ ᱵᱮᱱᱟᱣ ᱮᱱᱟ᱾ ᱦᱟᱞᱟᱝᱠᱤ ᱭᱚᱥᱣᱚᱱᱛ ᱥᱤᱱᱦᱟ ᱦᱚᱸ ᱵᱤᱛᱛᱚ ᱢᱚᱱᱛᱨᱤ ᱛᱟᱦᱮᱸ ᱠᱟᱱᱟ, ᱟᱹᱰᱤ ᱵᱷᱟᱹᱜᱤ ᱵᱤᱛᱛᱚ ᱢᱚᱱᱛᱨᱤ ᱞᱮᱠᱟ, ᱟᱹᱰᱤ ᱵᱷᱟᱹᱜᱤ ᱮᱰᱢᱤᱱᱤᱥᱴᱨᱮᱥᱚᱱ ᱯᱟᱨᱥᱚᱱᱟᱞᱤᱴᱤ ᱞᱮᱠᱟ ᱩᱱᱤᱭᱟᱜ ᱦᱚᱸ ᱵᱮᱠᱜᱨᱟᱣᱩᱱᱰ ᱢᱮᱱᱟᱜᱼᱟ᱾ ᱩᱱᱤ ᱨᱮᱱ ᱠᱚᱲᱟ ᱦᱚᱸ ᱵᱤᱛᱛᱚ ᱨᱟᱡᱽ ᱢᱚᱱᱛᱨᱤ ᱛᱟᱦᱮᱸᱭᱮᱱᱟ, ᱥᱟᱝᱥᱚᱫ ᱢᱮᱱᱟᱭᱟ, ᱡᱚᱭᱚᱱᱛ ᱥᱤᱱᱦᱟ᱾ ᱢᱮᱱᱠᱷᱟᱱ ᱡᱚᱭᱚᱱᱛ ᱥᱤᱱᱦᱟᱣᱟᱜ ᱵᱷᱳᱴ ᱦᱚᱸ ᱭᱚᱥᱣᱚᱱᱛ ᱥᱤᱱᱦᱟ ᱥᱮᱫ ᱵᱟᱝ ᱪᱟᱞᱟᱣ ᱞᱮᱱᱟ᱾ ᱯᱟᱨᱴᱤ ᱞᱮᱵᱮᱞ ᱨᱮ ᱡᱚᱭᱚᱱᱛ ᱥᱤᱱᱦᱟ ᱞᱟᱦᱟ ᱨᱮᱜᱮ ᱠᱞᱤᱭᱟᱨ ᱠᱮᱫᱟ ᱡᱮ ᱩᱱᱤ ᱫᱚ ᱟᱭᱟᱜ ᱯᱟᱨᱴᱤ ᱞᱟᱭᱤᱱ ᱨᱮᱜᱮ ᱵᱷᱳᱴᱟ, ᱭᱟᱱᱤ ᱟᱡ ᱵᱟ ᱦᱚᱸ ᱩᱱᱤᱭᱟᱜ᱾ ᱛᱚ ᱭᱚᱥᱣᱚᱱᱛ ᱥᱤᱱᱦᱟ ᱱᱚᱝᱠᱟ ᱛᱮᱫᱚ ᱵᱟᱢ ᱤᱭᱟᱹ ᱫᱟᱲᱮᱭᱟᱜᱼᱟ ᱵᱚᱞᱮ ᱭᱚᱥᱣᱚᱱᱛ ᱥᱤᱱᱦᱟᱭ ᱠᱷᱟᱴᱚᱭᱮᱱᱟ, ᱭᱟ ᱱᱚᱣᱟ ᱵᱟᱢ ᱢᱮᱱ ᱫᱟᱲᱮᱭᱟᱜᱼᱟ ᱡᱮ ᱫᱨᱚᱯᱚᱫᱤ ᱢᱩᱨᱢᱩᱭ ᱢᱟᱲᱟᱝ ᱮᱱᱟ᱾ ᱯᱚᱨᱤᱥᱛᱷᱤᱛᱤ ᱱᱚᱝᱠᱟ ᱦᱮᱡ ᱮᱱᱟ ᱡᱮ ᱩᱱᱤ ᱫᱚ ᱵᱤᱯᱚᱠᱥ ᱨᱮᱱ ᱩᱢᱤᱫᱣᱟᱨ ᱮ ᱵᱮᱱᱟᱣ ᱮᱱᱟ᱾ ᱟᱭᱟᱜ ᱛᱤᱱᱟᱹᱜ ᱯᱚᱞᱤᱴᱤᱠᱟᱞ ᱠᱮᱨᱤᱭᱟᱨ ᱟᱜᱟᱨ ᱵᱚᱱ ᱠᱟᱣᱩᱱᱴ ᱠᱷᱟᱱ, ᱟᱜᱟᱨ ᱱᱚᱣᱟ ᱴᱤᱮᱢᱥᱤ ᱠᱷᱚᱱ ᱠᱩᱪ ᱵᱚᱪᱷᱚᱨ ᱞᱟᱦᱟ, ᱴᱤᱮᱢᱥᱤ ᱨᱮ ᱥᱟᱢᱤᱞᱚᱜ ᱠᱩᱪ ᱵᱚᱪᱷᱚᱨ ᱞᱟᱦᱟ ᱦᱟᱹᱵᱤᱡ ᱫᱚ, ᱛᱤᱱ ᱨᱮ ᱦᱟᱹᱵᱤᱡ ᱩᱱᱤ ᱥᱟᱝᱥᱚᱫ ᱮ ᱛᱟᱦᱮᱸ ᱠᱟᱱ ᱛᱟᱦᱮᱱᱟ, ᱩᱱ ᱦᱟᱹᱵᱤᱡ ᱫᱚ ᱩᱱᱤ ᱫᱚ ᱵᱤᱡᱮᱯᱤ ᱠᱷᱚᱱ ᱜᱮ ᱥᱟᱝᱥᱚᱫ ᱟᱨ ᱠᱮᱱᱫᱨᱤᱭᱚ ᱢᱚᱱᱛᱨᱤ ᱦᱚᱸᱭ ᱛᱟᱦᱮᱸ ᱠᱟᱱᱟ ᱭᱚᱥᱣᱚᱱᱛ ᱥᱤᱱᱦᱟ᱾ ᱟᱨ ᱱᱤᱛ ᱟᱜᱮᱱᱥᱴ ᱵᱤᱡᱮᱯᱤ ᱢᱮᱱ ᱫᱟᱲᱮᱭᱟᱜᱼᱟ ᱭᱟ ᱟᱜᱮᱱᱥᱴ ᱮᱱᱰᱤᱮ ᱩᱱᱤ ᱠᱮᱱᱰᱤᱰᱮᱴ ᱮ ᱵᱮᱱᱟᱣ ᱠᱟᱱᱟ᱾ ᱛᱚ ᱨᱟᱡᱽᱱᱤᱛᱤᱠ ᱯᱷᱟᱭᱥᱞᱟ ᱠᱟᱱᱟ ᱟᱨ ᱟᱭᱟᱜ ᱱᱚᱣᱟ ᱛᱤᱱ ᱡᱚᱠᱷᱚᱱ ᱵᱷᱳᱴ ᱠᱚᱭ ᱞᱟᱹᱜᱤᱫ ᱮ ᱦᱮᱡ ᱞᱮᱱᱟ ᱭᱚᱥᱣᱚᱱᱛ ᱥᱤᱱᱦᱟ ᱡᱷᱟᱲᱠᱷᱚᱸᱰ ᱨᱮ, ᱢᱩᱠᱷᱭᱚᱢᱚᱱᱛᱨᱤ ᱦᱚᱸ ᱧᱟᱯᱟᱢ ᱞᱮᱫᱮᱭᱟ ᱟᱨ ᱵᱤᱯᱚᱠᱥ ᱨᱮᱱ ᱮᱴᱟᱜ ᱮᱴᱟᱜ ᱱᱮᱛᱟ ᱥᱚᱸᱜᱮ ᱦᱚᱸ ᱧᱟᱯᱟᱢ ᱞᱮᱱᱟ, ᱮᱴᱟᱜ ᱮᱴᱟᱜ ᱫᱤᱥᱚᱢ ᱦᱚᱸ, ᱥᱴᱮᱴ ᱦᱚᱸᱭ ᱪᱟᱞᱟᱣ ᱞᱮᱱᱟ᱾ ᱢᱮᱱᱠᱷᱟᱱ ᱩᱱᱤᱭᱟᱜ ᱱᱤᱛ ᱚᱠᱟ ᱢᱩᱦᱤᱢ ᱠᱟᱱᱟ, ᱚᱠᱟ ᱢᱤᱥᱚᱱ ᱠᱟᱱᱟ, ᱚᱱᱟ ᱩᱱᱤᱭᱟᱜ ᱤᱛᱤᱦᱟᱥ ᱥᱚᱸᱜᱮ ᱵᱟᱭ, ᱢᱚᱛᱞᱚᱵ, ᱡᱟᱥᱴᱤᱯᱷᱟᱭᱤᱰ ᱵᱟᱝ ᱦᱩᱭᱩᱜ ᱠᱟᱱᱟ᱾ ᱵᱤᱡᱮᱯᱤ ᱨᱮ ᱛᱟᱦᱮᱸ ᱠᱟᱛᱮ ᱯᱩᱨᱟᱹ ᱯᱚᱞᱤᱴᱤᱠᱟᱞ ᱠᱮᱨᱤᱭᱟᱨ ᱟᱢᱟᱜ ᱵᱤᱡᱮᱯᱤ ᱨᱮ ᱛᱟᱦᱮᱸᱭᱮᱱᱟ, ᱵᱤᱡᱮᱯᱤ ᱨᱮ ᱠᱮᱵᱤᱱᱮᱴ ᱨᱮ ᱢᱤᱱᱤᱥᱴᱟᱨ ᱮᱢ ᱛᱟᱦᱮᱸᱭᱮᱱᱟ, ᱟᱨ ᱤᱱᱟᱹ ᱠᱟᱛᱮ ᱱᱤᱛ ᱵᱤᱡᱮᱯᱤ ᱜᱮᱢ ᱟᱞᱳᱪᱚᱱᱟᱭᱮᱫᱟ᱾ ᱛᱚ ᱱᱤᱛ ᱟᱢᱟᱜ ᱠᱟᱛᱷᱟ, ᱟᱢᱟᱜ ᱟᱲᱟᱝ ᱟᱨ ᱟᱢᱟᱜ ᱚᱠᱟ ᱯᱚᱞᱤᱴᱤᱠᱟᱞ ᱠᱮᱨᱤᱭᱟᱨ, ᱚᱠᱟ ᱮᱠᱴᱤᱵᱷ ᱯᱚᱞᱤᱴᱤᱠᱥ ᱨᱮᱢ ᱛᱟᱦᱮᱸ ᱠᱟᱱ ᱡᱚᱠᱷᱮᱡ ᱨᱮᱭᱟᱜ ᱠᱮᱨᱤᱭᱟᱨ, ᱛᱚ ᱱᱚᱣᱟ ᱵᱟᱱᱟᱨ ᱛᱟᱞᱟᱨᱮ ᱡᱟᱥᱴᱤᱯᱷᱟᱭᱤᱰ ᱵᱟᱝ ᱧᱮᱞᱚᱜ ᱠᱟᱱᱟ᱾ ᱟᱨ ᱱᱚᱣᱟ ᱤᱭᱟᱹ ᱛᱮᱦᱚᱸ ᱯᱟᱥᱮᱡ ᱦᱩᱭ ᱫᱟᱲᱮᱭᱟᱜᱼᱟ ᱡᱮ ᱠᱤᱪᱷᱩ ᱦᱚᱲ ᱠᱚᱣᱟᱜ, ᱟᱨ ᱚᱱᱟ ᱛᱮᱜᱮ ᱨᱚᱲ ᱦᱩᱭᱮᱱ ᱛᱟᱭᱟ, ᱦᱟᱞᱟᱸᱠᱤ ᱟᱭᱟᱜ ᱚᱠᱟ ᱵᱚᱭᱟᱱ ᱢᱮᱱᱟᱜᱼᱟ, ᱦᱚᱞᱟ ᱨᱟᱭᱥᱤᱱᱟ ᱦᱤᱞᱥ ᱨᱮ ᱛᱤᱸᱜᱩ ᱠᱟᱛᱮ, ᱥᱚᱲᱚᱠ ᱨᱮ ᱛᱤᱸᱜᱩ ᱠᱟᱛᱮ ᱭᱚᱥᱣᱚᱱᱛ ᱥᱤᱱᱦᱟ ᱟᱜ ᱵᱷᱤᱰᱤᱭᱳ ᱨᱤᱞᱤᱡᱽ ᱮᱱᱟ, ᱟᱨ ᱚᱱᱟ ᱨᱮᱦᱚᱸ ᱚᱱᱟᱜᱮ ᱨᱚᱲ ᱠᱮᱫᱟ ᱡᱮ ᱵᱤᱫᱷᱟᱭᱚᱠ ᱟᱨ ᱥᱟᱝᱥᱚᱫ ᱟᱠᱚᱣᱟᱜ ᱚᱱᱛᱚᱨᱟᱛᱢᱟ ᱨᱮᱭᱟᱜ ᱟᱣᱟᱡᱽ ᱛᱮᱠᱚ ᱵᱷᱳᱴ ᱢᱟ, ᱱᱚᱣᱟ ᱩᱱᱤ ᱟᱥ ᱮ ᱫᱚᱦᱚᱭᱮᱫᱟ᱾ ᱟᱨ ᱱᱤᱛ ᱚᱠᱟ ᱞᱳᱠᱛᱚᱱᱛᱨᱚ ᱨᱮᱭᱟᱜ ᱚᱠᱟ ᱦᱟᱣᱟᱞᱟᱭ ᱮᱢ ᱠᱮᱫᱟ ᱡᱮ ᱱᱤᱛ ᱞᱳᱠᱛᱚᱱᱛᱨᱚ ᱨᱮᱭᱟᱜ ᱚᱠᱟ ᱦᱟᱞᱚᱛ ᱢᱮᱱᱟᱜᱼᱟ, ᱞᱳᱠᱛᱚᱱᱛᱨᱚ ᱵᱟᱝ ᱨᱟᱡᱽᱛᱚᱱᱛᱨᱚ ᱨᱮ ᱛᱟᱵᱫᱤᱞᱚᱜ ᱠᱟᱱᱟ, ᱱᱚᱣᱟ ᱤᱭᱟᱹᱛᱮ, ᱱᱚᱣᱟ ᱯᱚᱨᱤᱥᱛᱷᱤᱛᱤ ᱞᱟᱹᱜᱤᱫ ᱛᱮ ᱩᱱᱤ ᱞᱟᱹᱲᱦᱟᱹᱭ ᱠᱟᱱᱟ, ᱱᱚᱣᱟ ᱞᱟᱹᱲᱦᱟᱹᱭ ᱞᱟᱹᱜᱤᱫ ᱛᱮ ᱩᱱᱤ ᱛᱤᱸᱜᱩ ᱟᱠᱟᱱᱟ᱾ ᱚᱱᱟᱛᱮ ᱚᱱᱛᱚᱨᱟᱛᱢᱟ ᱟᱣᱟᱡᱽ ᱛᱮᱠᱚ ᱦᱚᱲ, ᱵᱤᱫᱷᱟᱭᱚᱠ ᱟᱨ ᱥᱟᱝᱥᱚᱫ ᱠᱚ ᱵᱷᱳᱴ ᱢᱟ, ᱱᱚᱣᱟ ᱟᱯᱤᱞ ᱦᱚᱸ ᱢᱩᱪᱟᱹᱫ ᱫᱤᱱ ᱦᱚᱸ ᱩᱱᱤ ᱟᱯᱤᱞ ᱠᱮᱫᱟ᱾ ᱮᱠᱟᱞ᱾ ᱛᱚ, ᱟᱨ ᱭᱚᱥᱣᱚᱱᱛ ᱥᱤᱱᱦᱟ ᱟᱨ ᱫᱨᱚᱯᱚᱫᱤ ᱢᱩᱨᱢᱩ, ᱦᱮᱸ ᱜᱚᱢᱠᱮ, ᱟᱨ ᱢᱤᱫᱴᱟᱝ ᱠᱩᱠᱞᱤ, ᱭᱚᱥᱣᱚᱱᱛ ᱥᱤᱱᱦᱟ ᱟᱨ ᱫᱨᱚᱯᱚᱫᱤ ᱢᱩᱨᱢᱩ ᱵᱟᱱᱟ ᱦᱚᱲ ᱚᱠᱚᱭ ᱛᱤᱱᱟᱹᱜ ᱯᱟᱨᱥᱮᱱᱴ ᱞᱮᱠᱟ ᱵᱷᱳᱴ ᱧᱟᱢ ᱨᱮᱱᱟᱜ ᱱᱤᱛᱚᱜ ᱟᱭᱩᱢᱟᱹᱱᱚᱜ ᱠᱟᱱᱟ? ᱟᱱᱫᱟᱡᱟ, ᱱᱤᱛ ᱚᱠᱟ ᱚᱱᱩᱢᱟᱱ ᱠᱚ ᱞᱮᱠᱷᱟ ᱩᱰᱩᱠᱮᱫ ᱠᱟᱱ, 3 ᱞᱟᱠᱷ ᱠᱷᱚᱱ ᱦᱚᱸ ᱡᱟᱹᱥᱛᱤ ᱵᱷᱳᱴ ᱮ ᱧᱟᱢᱟ ᱫᱨᱚᱯᱚᱫᱤ ᱢᱩᱨᱢᱩ, 3 ᱞᱟᱠᱷ ᱠᱷᱚᱱ ᱦᱚᱸ ᱡᱟᱹᱥᱛᱤ ᱵᱷᱳᱴ ᱮ ᱧᱟᱢᱟ᱾ 21 ᱛᱟᱹᱨᱤᱠᱷ ᱦᱟᱹᱵᱤᱡ, ᱮᱠᱡᱟᱠᱴ ᱯᱷᱤᱜᱟᱨ ᱞᱟᱹᱜᱤᱫ ᱫᱚ 21 ᱛᱟᱹᱨᱤᱠᱷ ᱦᱟᱹᱵᱤᱡ ᱵᱚᱱ ᱠᱚᱭᱚᱜ ᱦᱚᱨ ᱢᱟ᱾ 21 ᱛᱟᱹᱨᱤᱠᱷ ᱠᱟᱣᱩᱱᱴᱤᱝ ᱦᱩᱭᱩᱜᱼᱟ᱾ ᱱᱚᱣᱟ ᱫᱚ ᱡᱟᱹᱨᱩᱲ ᱛᱟᱭ ᱜᱮᱭᱟ ᱡᱮ ᱫᱨᱚᱯᱚᱫᱤ ᱢᱩᱨᱢᱩ ᱡᱤᱛᱟᱹᱜᱼᱟ, ᱩᱱᱤ ᱥᱮᱫ ᱜᱮ ᱥᱟᱱᱟᱢ ᱯᱷᱮᱵᱟᱨ ᱢᱮᱱᱟᱜᱼᱟ᱾ ᱪᱮᱫᱟᱜ ᱡᱮ ᱱᱤᱛ ᱦᱟᱹᱵᱤᱡ ᱛᱮ ᱚᱠᱟ ᱨᱤᱯᱳᱨᱴ ᱦᱮᱡ ᱮᱱᱟ, 5 ᱵᱟᱡᱮ ᱦᱟᱹᱵᱤᱡ ᱵᱷᱳᱴᱤᱝ ᱵᱟᱫ ᱦᱟᱹᱵᱤᱡ ᱛᱮ ᱚᱠᱟ ᱨᱤᱯᱳᱨᱴ ᱦᱮᱡ ᱮᱱᱟ, ᱡᱮ ᱚᱠᱟ ᱚᱠᱟ ᱠᱷᱚᱱ ᱵᱷᱳᱴ ᱵᱟᱝ ᱧᱟᱢ ᱨᱮᱭᱟᱜ ᱟᱥ ᱛᱟᱦᱮᱸ ᱠᱟᱱᱟ ᱫᱨᱚᱯᱚᱫᱤ ᱢᱩᱨᱢᱩ ᱥᱮᱫ, ᱚᱸᱰᱮ ᱚᱸᱰᱮ ᱠᱷᱚᱱ ᱦᱚᱸ ᱵᱷᱳᱴ ᱮ ᱦᱟᱥᱤᱞ ᱠᱟᱫᱟ, ᱧᱟᱢ ᱠᱟᱫᱟ᱾ ᱛᱚ ᱚᱱᱟ ᱤᱭᱟᱹᱛᱮ 3 ᱠᱷᱚᱱ 3.25 ᱞᱟᱠᱷ ᱦᱟᱹᱵᱤᱡ ᱨᱮᱭᱟᱜ ᱵᱷᱳᱴ ᱧᱟᱢᱟ ᱫᱨᱚᱯᱚᱫᱤ᱾ ᱟᱹᱰᱤ ᱟᱭᱢᱟ ᱥᱟᱨᱦᱟᱣ ᱜᱚᱢᱠᱮ, ᱟᱞᱮ ᱥᱟᱞᱟᱜ ᱡᱚᱯᱲᱟᱣ ᱞᱟᱹᱜᱤᱫ ᱛᱮ᱾